ᱛᱚᱵᱮ ᱟᱭᱳ ᱛᱟᱠᱚ, ᱫᱟᱹᱭ ᱛᱟᱠᱚ, ᱢᱟᱹᱭ ᱛᱟᱠᱚ, ᱵᱤᱴᱤ ᱛᱟᱠᱚ, ᱱᱚᱛᱮ ᱦᱤᱡᱩᱜ ᱛᱟᱵᱚᱱ ᱯᱮ ᱫᱮᱞᱟ᱾ ᱦᱩᱰᱤᱧ ᱠᱚ ᱱᱚᱛᱮ ᱦᱤᱡᱩᱜ ᱯᱮ ᱫᱮᱞᱟ᱾ ᱴᱷᱤᱠ ᱟᱪᱷᱮ, ᱦᱮᱸ᱾ ᱴᱷᱤᱠ ᱟᱪᱷᱮ᱾ ᱥᱟᱱᱟᱢ ᱦᱚᱲ ᱦᱤᱡᱩᱜ ᱛᱟᱵᱚᱱ ᱯᱮ ᱥᱩᱨ ᱥᱮᱱ, ᱟᱸᱡᱚᱢ ᱯᱮ ᱢᱚᱡᱽ ᱛᱮ, ᱵᱩᱡᱽ ᱯᱮ᱾ ᱱᱚᱣᱟ ᱯᱷᱩᱨᱜᱟᱹᱞ ᱟᱠᱟᱱ ᱫᱤᱥᱚᱢ ᱨᱮ ᱡᱩᱫᱤ ᱵᱟᱯᱮ ᱵᱩᱡᱽ ᱫᱟᱲᱮᱭᱟᱜᱼᱟ, ᱡᱩᱫᱤ ᱠᱷᱚᱵᱚᱨᱟ ᱠᱷᱚᱵᱚᱨ ᱫᱤᱥᱚᱢ ᱨᱮ ᱵᱟᱯᱮ ᱫᱚᱦᱚ ᱫᱟᱲᱮᱭᱟᱜᱼᱟ, ᱛᱚ ᱵᱟᱯᱮ ᱢᱟᱲᱟᱝ ᱫᱟᱲᱮᱭᱟᱜᱼᱟ, ᱵᱟᱯᱮ ᱞᱟᱦᱟ ᱫᱟᱲᱮᱭᱟᱜᱼᱟ᱾ ᱟᱸᱡᱚᱢ ᱦᱩᱭᱩᱜᱼᱟ ᱵᱤᱥᱚᱭ ᱛᱮ᱾ ᱤᱧ ᱫᱚ ᱚᱱᱮ ᱛᱤᱧ ᱞᱟᱹᱭ ᱠᱮᱫᱟ, ᱱᱚᱣᱟ ᱫᱚ ᱥᱟᱯ ᱠᱷᱮᱞ, ᱡᱟᱫᱩ ᱠᱷᱮᱞ, ᱢᱟᱫᱩᱞᱤ ᱵᱤᱠᱟ, ᱚᱥᱩᱫ ᱵᱤᱠᱟ ᱫᱚ ᱵᱟᱝ ᱠᱟᱹᱱᱟᱹᱧ᱾ ᱤᱧ ᱢᱤᱫᱴᱟᱝ ᱥᱮᱨᱮᱧ ᱥᱤᱝᱜᱟᱨ ᱠᱟᱹᱱᱟᱹᱧ, ᱥᱤᱫᱷᱩ ᱠᱟᱹᱱᱦᱩ ᱢᱤᱥᱚᱱ ᱠᱷᱚᱱ ᱤᱧ ᱦᱤᱡᱩᱜ ᱠᱟᱱᱟ᱾ ᱤᱧ ᱪᱮᱫ ᱤᱧ ᱞᱟᱹᱭᱫᱟ, ᱟᱯᱮ ᱡᱚᱛᱚ ᱢᱟᱹᱭ ᱵᱤᱴᱤ ᱫᱟᱹᱭ ᱛᱟᱠᱚ ᱜᱤᱫᱟᱹᱨ ᱯᱤᱫᱟᱹᱨ ᱥᱟᱱᱟᱢ ᱠᱚ ᱢᱮᱱᱟᱜ ᱯᱮ, ᱡᱚᱛᱚ ᱠᱚ ᱟᱸᱡᱚᱢ ᱯᱮ᱾ ᱛᱟᱦᱞᱮᱧ ᱮᱛᱚᱦᱚᱵ ᱫᱟ᱾ ᱥᱟᱱᱟᱢ ᱠᱚ ᱱᱚᱣᱟ ᱰᱩᱝᱨᱤᱰᱤ ᱟᱛᱳ ᱨᱮᱱ ᱟᱭᱳ ᱛᱮᱠᱚ, ᱵᱟᱵᱟ ᱛᱮᱠᱚ, ᱫᱟᱹᱭ ᱛᱮᱠᱚ, ᱫᱟᱫᱟ ᱛᱮᱠᱚ, ᱵᱚᱭᱦᱟ ᱵᱚᱦᱤᱱ ᱠᱚ, ᱤᱧ ᱯᱟᱦᱴᱟ ᱥᱮᱱ ᱠᱷᱚᱱ ᱡᱚᱦᱟᱨ, ᱦᱩᱞᱥᱟᱭ ᱡᱚᱦᱟᱨ᱾ ᱟᱨ ᱦᱩᱰᱤᱧ ᱠᱚ ᱟᱭᱢᱟ ᱟᱭᱢᱟ ᱥᱟᱨᱦᱟᱣ ᱟᱨ ᱫᱩᱞᱟᱹᱲ᱾ ᱦᱳᱭ ᱥᱮ? ᱤᱧᱟᱹᱜ ᱩᱯᱨᱩᱢᱤᱧ ᱞᱟᱹᱭᱫᱟ᱾ ᱟᱞᱮ ᱫᱚᱞᱮ ᱦᱤᱡᱩᱜ ᱠᱟᱱᱟ ᱥᱤᱫᱷᱩ ᱠᱟᱹᱱᱦᱩ ᱢᱤᱥᱚᱱ ᱠᱷᱚᱱ᱾ ᱥᱤᱫᱷᱩ ᱠᱟᱹᱱᱦᱩ ᱢᱤᱥᱚᱱ, ᱵᱷᱟᱞᱤ ᱰᱩᱝᱨᱤ, ᱟᱲᱥᱟ ᱵᱞᱚᱠ, ᱟᱲᱥᱟ ᱛᱷᱟᱱᱟ, ᱟᱲᱥᱟ ᱜᱨᱟᱢ ᱯᱚᱧᱪᱟᱭᱮᱛ, ᱟᱡᱚᱫᱤᱭᱟᱹ ᱵᱩᱨᱩ ᱡᱟᱯᱟᱜ, ᱯᱩᱨᱩᱞᱤᱭᱟᱹ ᱡᱮᱞᱟ, ᱯᱚᱥᱪᱤᱢ ᱵᱟᱝᱞᱟ᱾ ᱛᱚ ᱤᱧ ᱫᱚ ᱱᱚᱣᱟ ᱫᱚ ᱫᱤᱥᱚᱢ ᱥᱟᱸᱜᱷᱟᱨ ᱯᱟᱹᱨᱥᱤ ᱥᱟᱜᱟᱲ ᱫᱟᱞᱮ᱾ ᱱᱚᱜᱼᱚᱭ ᱡᱮ ᱜᱟᱹᱰᱤ ᱯᱮ ᱧᱮᱞ ᱫᱟ, ᱫᱤᱥᱚᱢ ᱥᱟᱸᱜᱷᱟᱨ ᱯᱟᱹᱨᱥᱤ ᱥᱟᱜᱟᱲ, ᱱᱚᱣᱟ ᱞᱮ ᱧᱩᱛᱩᱢ ᱟᱠᱟᱫᱟ᱾ ᱟᱫᱚ ᱟᱯᱮ ᱵᱩᱡᱷᱟᱹᱣ ᱨᱮᱭᱟᱜ ᱵᱩᱡᱽ ᱦᱩᱭᱩᱜ ᱛᱟᱯᱮᱭᱟ᱾ ᱱᱚᱜᱼᱚᱭ ᱡᱮ ᱜᱟᱹᱰᱤ ᱨᱮ ᱪᱤᱛᱟᱹᱨᱤᱧ ᱞᱟᱜᱟᱣ ᱟᱠᱟᱫᱟ, ᱚᱱᱟ ᱪᱤᱛᱟᱹᱨ ᱠᱚ ᱧᱮᱞ ᱠᱚᱯᱮ, ᱪᱤᱞᱤ ᱠᱚ ᱠᱟᱱᱟ ᱠᱚ, ᱚᱠᱚᱭ ᱠᱚ ᱠᱟᱱᱟ ᱠᱚ, ᱵᱮᱥ ᱠᱟᱛᱮ ᱵᱩᱡᱽ ᱦᱩᱭᱩᱜ ᱛᱟᱯᱮᱭᱟ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱛᱳ ᱫᱤᱥᱚᱢ ᱯᱮᱲᱟ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱛᱳ ᱫᱤᱥᱚᱢ ᱯᱮᱲᱟ᱾ ᱮ ᱜᱳ, ᱱᱮᱦᱚᱨ ᱡᱚᱦᱟᱨ ᱱᱤᱧᱟᱝ ᱟᱛᱟᱝ ᱛᱤᱧ ᱯᱮ᱾ ᱮ ᱜᱚ, ᱱᱮᱦᱚᱨ ᱡᱚᱦᱟᱨ ᱱᱤᱧᱟᱝ ᱟᱛᱟᱝ ᱛᱤᱧ ᱯᱮ᱾ ᱟᱞᱮ ᱫᱤᱥᱚᱢ ᱵᱟᱵᱟ ᱟᱡᱚᱫᱤᱭᱟᱹ ᱵᱩᱨᱩ, ᱥᱤᱫᱷᱩ ᱠᱟᱹᱱᱦᱩ ᱢᱤᱥᱚᱱ ᱵᱷᱟᱞᱤ ᱰᱩᱝᱨᱤ᱾ ᱤᱧ ᱫᱚ ᱱᱚᱨᱮᱱ ᱦᱟᱸᱥᱫᱟ, ᱡᱮᱞᱟ ᱯᱩᱨᱩᱞᱤᱭᱟ, ᱯᱚᱥᱪᱤᱢᱤ ᱵᱟᱝᱞᱟ᱾ ᱱᱮᱦᱚᱨ ᱡᱚᱦᱟᱨ ᱱᱤᱡᱟᱝ ᱟᱛᱟᱝ ᱛᱤᱧ ᱯᱮ᱾ ᱱᱮᱦᱚᱨ ᱡᱚᱦᱟᱨ ᱱᱤᱡᱟᱝ ᱟᱛᱟᱝ ᱛᱤᱧ ᱯᱮ᱾ ᱟᱞᱮ ᱫᱚ ᱫᱤᱥᱚᱢ ᱥᱟᱸᱜᱷᱟᱨ, ᱯᱟᱹᱨᱥᱤ ᱥᱟᱜᱟᱲ᱾ ᱛᱚᱵᱮ ᱤᱧᱟᱹᱜ ᱡᱮ ᱡᱟᱦᱟᱸ ᱵᱚᱠᱛᱚᱵᱵᱚ ᱠᱟᱱᱟ, ᱡᱟᱦᱟᱸ ᱢᱮᱱ ᱛᱮᱭᱟᱜ ᱠᱟᱱᱟ, ᱟᱯᱮ ᱠᱤᱱᱛᱩ ᱵᱮᱥ ᱠᱟᱛᱮ ᱟᱸᱡᱚᱢ ᱯᱮ᱾ ᱵᱮᱥ ᱠᱟᱛᱮ ᱡᱩᱫᱤ ᱵᱟᱯᱮ ᱟᱸᱡᱚᱢ ᱫᱟᱲᱮᱭᱟᱜᱼᱟ, ᱠᱟᱛᱷᱟ ᱨᱮᱜᱮ ᱥᱟᱱᱟᱢ ᱠᱤᱪᱷᱩ ᱩᱠᱩ ᱢᱮᱱᱟᱜᱼᱟ, ᱠᱟᱛᱷᱟ ᱨᱮᱜᱮ ᱫᱟᱱᱟᱝ ᱢᱮᱱᱟᱜᱼᱟ᱾ ᱠᱟᱛᱷᱟ ᱡᱩᱫᱤ ᱯᱮ ᱵᱩᱡᱽ ᱫᱟᱲᱮᱭᱟᱜᱼᱟ, ᱛᱚ ᱱᱤᱝᱠᱟᱹ ᱛᱮᱜᱮ ᱯᱮ ᱩᱛᱱᱟᱹᱜᱼᱟ᱾ ᱤᱧ ᱫᱚ ᱢᱤᱫᱴᱮᱡ ᱠᱟᱛᱷᱟᱧ ᱠᱩᱞᱤ ᱯᱮᱭᱟ, ᱟᱵᱚ ᱡᱮ ᱟᱹᱫᱤᱵᱟᱹᱥᱤ ᱥᱟᱱᱛᱟᱲ, ᱟᱹᱫᱤ ᱨᱮᱱ ᱟᱹᱫᱤᱵᱟᱹᱥᱤ, ᱢᱩᱞᱵᱟᱥᱤ ᱱᱚᱣᱟ ᱵᱷᱟᱨᱚᱛ ᱫᱤᱥᱚᱢ, ᱡᱟᱱᱟᱢ ᱫᱤᱥᱚᱢ ᱨᱮ, ᱠᱤᱱᱛᱩ ᱤᱧ ᱫᱚᱢᱮ ᱡᱟᱭᱜᱟᱧ ᱫᱟᱬᱟᱭᱮᱫᱟ, ᱟᱵᱚ ᱥᱟᱱᱛᱟᱲ ᱦᱚᱲ ᱫᱚ ᱪᱤᱠᱟᱹ ᱛᱮᱵᱚᱱ ᱞᱤᱪᱟᱹᱲᱚᱜ ᱠᱟᱱᱟ? ᱮᱠᱫᱚᱢ ᱵᱚᱱ ᱪᱷᱤᱛᱤᱨ ᱵᱤᱛᱤᱨ ᱪᱟᱵᱟᱜ ᱠᱟᱱᱟ, ᱟᱢᱩᱜ ᱴᱟᱢᱩᱜ ᱪᱟᱵᱟᱜ ᱠᱟᱱᱟ ᱵᱚᱱ᱾ ᱟᱵᱚ ᱦᱚᱲ ᱮᱠᱫᱚᱢ ᱠᱚ ᱯᱷᱚᱥᱲᱟ ᱪᱟᱵᱟᱭᱮᱫ ᱵᱚᱱᱟ᱾ ᱟᱨ ᱧᱮᱞ ᱠᱚᱯᱮ ᱪᱷᱟᱛᱤᱠ ᱠᱚ, ᱫᱤᱠᱩ ᱠᱚ, ᱢᱚᱡᱽ ᱜᱮ ᱯᱷᱤᱴᱤᱝ ᱯᱷᱟᱴᱟᱝ, ᱨᱚᱲ ᱛᱮ, ᱜᱟᱞᱢᱟᱨᱟᱣ ᱛᱮ, ᱜᱟᱹᱲᱤ ᱛᱟᱠᱚ, ᱵᱟᱹᱲᱤ ᱛᱟᱠᱚ, ᱵᱟᱦ, ᱢᱚᱡᱽ, ᱟᱹᱰᱤ ᱱᱟᱯᱟᱭ᱾ ᱟᱹᱣᱨᱤ ᱥᱮᱨᱮᱧ ᱛᱮᱜᱮ, ᱦᱮᱸ, ᱡᱚᱛᱚ ᱠᱚ ᱯᱚᱭᱥᱟᱧ ᱠᱷᱚᱡᱽ ᱯᱮᱭᱟ, ᱠᱚᱭ ᱫᱟᱹᱧ, ᱦᱮᱸ, ᱟᱨ ᱯᱚᱭᱥᱟ ᱯᱮ ᱮᱢᱚᱜᱼᱟ ᱡᱟᱦᱟᱸᱭ, ᱛᱚᱵᱮ ᱠᱚᱥᱴᱚ ᱠᱟᱛᱮ ᱫᱚ ᱟᱞᱚᱯᱮ ᱮᱢᱟᱹᱧᱟ᱾ ᱡᱩᱫᱤ ᱠᱩᱥᱤ ᱥᱟᱱᱟ ᱯᱮᱭᱟ, ᱢᱚᱡᱽ ᱥᱟᱱᱟ ᱯᱮᱭᱟ, ᱤᱧᱟᱹᱜ ᱥᱮᱨᱮᱧ ᱵᱷᱟᱞᱤ ᱯᱮ ᱟᱸᱡᱚᱢᱟ, ᱛᱟᱦᱞᱮ ᱯᱚᱭᱥᱟ ᱯᱮ ᱮᱢᱟᱹᱧᱟ, ᱦᱳᱭ ᱥᱮ? ᱛᱚ ᱠᱩᱠᱞᱤᱧ ᱫᱚᱦᱚᱭᱟ ᱡᱮ ᱟᱹᱫᱤ ᱨᱮᱱ ᱟᱹᱫᱤᱵᱟᱹᱥᱤ, ᱢᱩᱞᱵᱟᱥᱤ ᱱᱚᱣᱟ ᱫᱤᱥᱚᱢ ᱨᱮ, ᱛᱚ ᱪᱤᱠᱟᱹᱛᱮ ᱟᱵᱚ ᱫᱚᱵᱚᱱ ᱛᱟᱭᱱᱚᱢ ᱟᱠᱟᱱᱟ? ᱪᱤᱠᱟᱹᱛᱮ ᱵᱚᱱ ᱛᱟᱭᱱᱚᱢ ᱤᱫᱤᱜ ᱠᱟᱱᱟ? ᱱᱚᱣᱟ ᱠᱤᱱᱛᱩ ᱵᱩᱡᱽ ᱨᱮᱭᱟᱜ ᱢᱤᱫᱴᱟᱝ ᱵᱤᱥᱚᱭ ᱠᱟᱱᱟ, ᱵᱩᱡᱽ ᱦᱩᱭᱩᱜ ᱛᱟᱯᱮᱭᱟ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱛᱳ ᱫᱤᱥᱚᱢ ᱯᱮᱲᱟ᱾ ᱮ ᱜᱚ, ᱱᱮᱦᱚᱨ ᱡᱚᱦᱟᱨ ᱱᱤᱡᱟᱝ ᱟᱛᱟᱝ ᱛᱤᱧ ᱯᱮ᱾ ᱮ ᱜᱚ, ᱱᱮᱦᱚᱨ ᱡᱚᱦᱟᱨ᱾ ᱡᱚᱦᱟᱨ᱾ ᱢᱚᱡᱽ ᱯᱮ ᱵᱩᱡᱽ ᱫᱟ? ᱡᱩᱫᱤ ᱵᱷᱟᱞᱤ ᱯᱮ ᱵᱩᱡᱽ ᱫᱟ, ᱛᱟᱦᱞᱮᱧ ᱥᱮᱨᱮᱧᱟ, ᱵᱟᱠᱷᱟᱡ ᱵᱟᱹᱧ ᱥᱮᱨᱮᱧᱟ᱾ ᱛᱮ ᱵᱟᱹᱵᱩ, ᱵᱷᱟᱞᱤ ᱯᱮ ᱵᱩᱡᱽ ᱫᱟ? ᱦᱮᱸ ᱢᱮᱱ ᱯᱮ᱾ ᱛᱟᱦᱞᱮ ᱡᱳᱨ ᱛᱮ ᱛᱤ ᱛᱷᱟᱭᱚ ᱯᱮ ᱡᱚᱛᱚ ᱠᱚ, ᱫᱚᱢᱮ ᱡᱳᱨ, ᱡᱚᱛᱚ ᱠᱚ᱾ ᱟᱹᱰᱤ ᱟᱹᱰᱤ ᱥᱟᱨᱦᱟᱣ, ᱦᱩᱰᱤᱧ ᱠᱚ ᱫᱩᱞᱟᱹᱲ᱾ ᱠᱤᱥᱟᱹᱬ ᱠᱚ ᱵᱟᱝ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ᱾ ᱠᱤᱥᱟᱹᱬ ᱠᱚ ᱵᱟᱝ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ᱾ ᱩᱭᱦᱟᱹᱨ ᱢᱮᱥᱮ ᱦᱚᱦᱚ ᱫᱤᱥᱤ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱟᱪᱪᱷᱟ ᱵᱟᱹᱵᱩ, ᱠᱩᱞᱤ ᱯᱮᱭᱟᱹᱧ, ᱱᱚᱜᱼᱚᱭ ᱡᱮ ᱜᱟᱹᱰᱤ ᱨᱮ ᱡᱟᱦᱟᱸ ᱪᱤᱛᱟᱹᱨᱤᱧ ᱞᱟᱜᱟᱣ ᱟᱠᱟᱫᱟ, ᱟᱯᱮ ᱱᱩᱠᱩ ᱪᱤᱛᱟᱹᱨ ᱯᱮ ᱩᱨᱩᱢᱮᱫ ᱠᱚᱣᱟ? ᱱᱚᱜᱼᱚᱭ ᱡᱮ ᱤᱧᱟᱹᱜ ᱯᱟᱹᱨᱥᱤ ᱥᱟᱜᱟᱲ ᱜᱟᱹᱰᱤ ᱨᱮ᱾ ᱛᱚ ᱱᱚᱜᱼᱚᱭ, ᱟᱪᱪᱷᱟ, ᱦᱩᱰᱤᱧ ᱦᱩᱰᱤᱧ ᱜᱤᱫᱽᱨᱟᱹ ᱠᱚᱧ ᱠᱩᱞᱤ ᱯᱮᱭᱟ, ᱠᱤᱱᱛᱩ ᱤᱧ ᱱᱚᱣᱟ ᱥᱤᱠᱠᱷᱟ ᱤᱫᱤ ᱠᱟᱛᱮᱧ ᱞᱟᱹᱭ ᱟᱯᱮ ᱠᱟᱱᱟ, ᱤᱧ ᱱᱚᱣᱟ ᱥᱤᱠᱠᱷᱟ ᱤᱫᱤ ᱠᱟᱛᱮ ᱜᱤᱧ ᱯᱨᱚᱪᱟᱨ ᱮᱫᱟ ᱡᱮ ᱦᱩᱰᱤᱧ ᱜᱤᱫᱽᱨᱟᱹ ᱠᱚ ᱤᱧ ᱢᱮᱛᱟ ᱠᱚᱣᱟᱧ, ᱟᱯᱮ ᱵᱮᱥ ᱠᱟᱛᱮ ᱯᱟᱲᱦᱟᱣ ᱠᱚᱯᱮ, ᱵᱩᱡᱽ ᱠᱚ, ᱟᱯᱮ ᱵᱩᱡᱷᱟᱹᱣ ᱠᱚᱯᱮ, ᱪᱮᱫ ᱟᱠᱚ ᱯᱮ, ᱵᱟᱝᱠᱷᱟᱡ ᱠᱤᱱᱛᱩ ᱟᱵᱚᱣᱟᱜ ᱵᱷᱚᱵᱤᱥᱥᱚᱛ ᱠᱤᱱᱛᱩ ᱵᱟᱹᱲᱤᱡ ᱤᱫᱤᱜ ᱠᱟᱱᱟ᱾ ᱱᱚᱜᱼᱚᱭ ᱡᱮ ᱜᱟᱹᱰᱤ ᱨᱮ ᱢᱮᱱᱟᱜ ᱠᱚᱣᱟ ᱱᱩᱠᱩ ᱵᱚᱸᱜᱟ ᱵᱩᱨᱩ ᱪᱤᱛᱟᱹᱨ ᱠᱚ, ᱱᱩᱠᱩ ᱫᱚ ᱟᱵᱚᱨᱮᱱ ᱵᱚᱸᱜᱟ ᱵᱩᱨᱩ ᱠᱟᱱᱟ ᱠᱚ, ᱟᱵᱚᱨᱮᱱ ᱦᱟᱯᱲᱟᱢ ᱠᱚ ᱠᱟᱱᱟ ᱠᱚ᱾ ᱱᱚᱜᱼᱚᱭ ᱡᱮ ᱥᱤᱫᱩ ᱠᱟᱹᱱᱦᱩ ᱛᱟᱠᱚ ᱠᱚ ᱦᱩᱞ ᱞᱮᱫᱟ, ᱞᱟᱲᱦᱟᱭ ᱞᱮᱱᱟ ᱠᱚ, ᱦᱟᱡᱟᱨ ᱦᱟᱡᱟᱨ ᱦᱩᱞᱜᱟᱹᱨᱤᱭᱟᱹ ᱢᱟᱹᱭ ᱫᱟᱹᱭ ᱛᱟᱠᱚ ᱢᱟᱭᱟᱝ ᱠᱚ ᱞᱤᱸᱜᱤ ᱞᱮᱫᱟ᱾ ᱥᱟᱹᱨᱤ ᱠᱟᱛᱷᱟ ᱢᱮᱱ ᱯᱮᱥᱮ, ᱢᱤᱫ ᱫᱤᱱ ᱦᱚᱸᱯᱮ ᱧᱩᱢ ᱧᱩᱛᱩᱢ ᱠᱚᱣᱟ? ᱱᱩᱠᱩ ᱯᱮ ᱫᱮᱵᱟ ᱥᱮᱵᱟ ᱠᱚᱣᱟ? ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱟᱦᱮᱨ ᱨᱮ ᱢᱤᱫ ᱫᱤᱱ ᱵᱚᱸᱜᱟ ᱵᱩᱨᱩ ᱦᱩᱭᱩᱜ ᱠᱟᱱᱟ, ᱚᱸᱰᱮ ᱦᱚᱸ ᱢᱤᱫ ᱫᱤᱱ ᱦᱚᱸ ᱵᱷᱟᱞᱤ ᱠᱚᱡ ᱛᱮ ᱢᱤᱫ ᱫᱤᱱ ᱦᱚᱸᱯᱮ ᱧᱩᱢ ᱧᱩᱛᱩᱢ ᱮᱫᱟ? ᱥᱮ ᱯᱮ ᱵᱚᱪᱷᱚᱨ ᱫᱤᱱ ᱨᱮ ᱢᱤᱫ ᱫᱤᱱ ᱡᱟᱦᱮᱨ ᱦᱚᱸ ᱵᱟᱵᱚᱱ ᱪᱟᱞᱟᱜᱼᱟ? ᱩᱱᱤ ᱮᱠᱟᱭ ᱜᱮ ᱱᱟᱭᱠᱮ ᱦᱟᱲᱟᱢ ᱫᱷᱚᱯᱚᱡ ᱦᱟᱲᱟᱢ ᱴᱚᱨᱚᱰᱟᱝ ᱟᱛᱮ ᱥᱤᱢ ᱟᱛᱮ ᱪᱟᱞᱟᱜᱼᱟᱭ ᱫᱷᱚᱯᱚᱡ ᱦᱟᱲᱟᱢ, ᱩᱱᱤ ᱦᱚᱸ ᱵᱟᱠᱚ ᱜᱚᱲᱚᱣᱟᱭᱟ᱾ ᱛᱚ ᱪᱤᱠᱟᱹ ᱠᱟᱛᱮ ᱵᱚᱸᱜᱟ ᱵᱩᱨᱩ? ᱟᱵᱚ ᱡᱩᱫᱤ ᱟᱵᱚᱨᱮᱱ ᱵᱚᱸᱜᱟ ᱵᱩᱨᱩ ᱯᱮ ᱵᱟᱹᱜᱤᱭᱟᱠᱚᱣᱟ ᱟᱨ ᱦᱚᱲ ᱨᱮᱱ ᱵᱚᱸᱜᱟ ᱵᱩᱨᱩ ᱡᱩᱫᱤᱢ ᱟᱯᱱᱟᱨ ᱠᱚᱣᱟ, ᱦᱩᱭᱩᱜᱼᱟ? ᱵᱩᱫᱽᱫᱷᱤ ᱦᱩᱭᱩᱜᱼᱟ? ᱢᱟᱥᱮ ᱢᱮᱱ ᱯᱮ, ᱵᱩᱫᱽᱫᱷᱤ ᱦᱩᱭᱩᱜᱼᱟ? ᱵᱟᱝ᱾ ᱟᱵᱚᱨᱮᱱ ᱩᱱᱠᱩ ᱫᱚ ᱵᱚᱝᱥᱚᱫᱷᱚᱨ ᱠᱟᱱᱟ ᱠᱚ, ᱟᱵᱚ ᱠᱤᱱᱛᱩ ᱥᱟᱱᱛᱟᱲ ᱡᱟᱹᱛᱤ, ᱟᱵᱚ ᱠᱤᱱᱛᱩ ᱵᱷᱮᱜᱟᱨ ᱡᱟᱹᱛᱤ ᱠᱟᱱᱟ ᱵᱚᱱ᱾ ᱟᱵᱚ ᱠᱤᱱᱛᱩ ᱟᱞᱟᱫᱟ ᱟᱵᱚᱣᱟᱜ ᱱᱤᱡᱚᱥᱥᱚᱛᱟ ᱢᱮᱱᱟᱜᱼᱟ, ᱟᱞᱟᱫᱟ ᱟᱹᱨᱤᱪᱟᱹᱞᱤ ᱢᱮᱱᱟᱜᱼᱟ, ᱟᱞᱟᱫᱟ ᱞᱟᱭᱼᱞᱟᱠᱪᱟᱨ ᱢᱮᱱᱟᱜᱼᱟ, ᱟᱞᱟᱫᱟ ᱫᱷᱚᱨᱚᱢ ᱠᱚᱨᱚᱢ ᱢᱮᱱᱟᱜᱼᱟ, ᱦᱚᱨᱚᱜ ᱵᱟᱸᱫᱮ ᱟᱞᱟᱫᱟ ᱢᱮᱱᱟᱜ ᱛᱟᱵᱚᱱᱟ, ᱫᱚᱝ ᱞᱟᱜᱽᱲᱮ ᱮᱱᱮᱡ ᱥᱮᱨᱮᱧ ᱨᱟᱹᱥᱠᱟᱹ ᱨᱚᱢᱚᱡᱽ ᱟᱞᱟᱫᱟ ᱢᱮᱱᱟᱜᱼᱟ᱾ ᱟᱵᱚ ᱫᱚ ᱢᱤᱫᱴᱮᱱ ᱵᱤᱨᱟᱴ ᱡᱟᱹᱛᱤ ᱠᱟᱱᱟ ᱵᱚᱱ, ᱱᱚᱣᱟ ᱫᱤᱥᱚᱢ ᱨᱮ ᱢᱟᱲᱟᱝ ᱡᱟᱹᱛᱤ ᱠᱟᱱᱟ ᱵᱚᱱ᱾ ᱟᱵᱚ ᱫᱚ ᱪᱤᱠᱟᱹᱛᱮ ᱛᱮᱦᱮᱧ ᱵᱚᱱ ᱛᱟᱭᱱᱚᱢ ᱟᱠᱟᱱᱟ? ᱟᱵᱚᱣᱟᱜ ᱥᱤᱥᱴᱮᱢ ᱯᱩᱨᱟᱹ ᱜᱚᱱᱰᱚᱜᱳᱞ ᱢᱮᱱᱟᱜᱼᱟ, ᱮᱠᱫᱚᱢ ᱟᱵᱚᱣᱟᱜ ᱵᱷᱩᱞ ᱢᱮᱱᱟᱜ ᱛᱟᱵᱚᱱᱟ ᱢᱮᱱᱛᱮ ᱟᱵᱚ ᱡᱚᱛᱚ ᱠᱷᱚᱡ ᱵᱚᱱ ᱞᱤᱪᱟᱹᱲᱚᱜ ᱠᱟᱱᱟ᱾ ᱟᱯᱮ ᱮᱴᱟᱜ ᱡᱟᱹᱛᱤ ᱧᱮᱞ ᱠᱚᱯᱮ, ᱛᱤᱱᱟᱹᱜ ᱯᱷᱤᱴᱤᱝ ᱯᱷᱟᱴᱟᱝ ᱢᱚᱡᱽ ᱜᱮ ᱨᱚᱲ ᱛᱮ, ᱜᱟᱞᱢᱟᱨᱟᱣ ᱛᱮ, ᱵᱟᱹᱦᱩ ᱵᱤᱴᱤ ᱢᱟᱹᱭ ᱪᱷᱮᱞᱮ ᱚᱲᱟᱜ ᱠᱷᱚᱡ ᱵᱟᱦᱨᱮ ᱵᱟᱠᱚ ᱚᱰᱚᱠᱚᱜᱼᱟ᱾ ᱟᱨ ᱟᱵᱚ ᱫᱚ ᱮᱸᱜᱟᱛᱮ ᱡᱚᱛᱚ ᱜᱤᱫᱟᱹᱨ ᱯᱤᱫᱟᱹᱨ ᱵᱚᱱ ᱠᱟᱹᱢᱤᱭᱟ, ᱦᱟᱡᱨᱤ ᱠᱟᱹᱢᱤ, ᱱᱟᱢᱟᱞ ᱠᱟᱹᱢᱤ, ᱜᱟᱹᱰᱤ ᱠᱟᱹᱢᱤ, ᱮᱱ ᱨᱮᱦᱚᱸ ᱞᱟᱡ ᱵᱟᱝ ᱵᱤᱜ ᱠᱟᱱ ᱛᱟᱵᱚᱱᱟ᱾ ᱛᱟᱨ ᱢᱟᱱᱮ ᱛᱟᱦᱞᱮ ᱥᱤᱥᱴᱮᱢ ᱱᱤᱥᱪᱚᱭ ᱜᱚᱱᱰᱚᱜᱳᱞ ᱢᱮᱱᱟᱜᱼᱟ᱾ ᱛᱟᱢ ᱡᱩᱫᱤ ᱮᱴᱟᱜ ᱦᱚᱲ ᱨᱮᱱ ᱵᱚᱸᱜᱟᱢ ᱵᱚᱸᱜᱟ ᱵᱩᱨᱩᱣᱟᱭᱟ, ᱛᱚ ᱛᱤ ᱨᱮᱦᱚᱸ ᱵᱟᱭ ᱥᱟᱠᱥᱮᱥᱟ, ᱛᱤ ᱨᱮᱦᱚᱸ ᱟᱢᱟᱜ ᱞᱟᱵᱷ ᱵᱟᱝ ᱦᱩᱭᱩᱜ ᱛᱟᱢᱟ᱾ ᱟᱢ ᱫᱚ ᱵᱟᱨᱮ ᱟᱢ ᱫᱚ ᱟᱨᱚᱢ ᱜᱩᱡᱩᱜᱼᱟ᱾ ᱱᱚᱣᱟ ᱜᱮ ᱥᱤᱥᱴᱮᱢ ᱮ ᱢᱮᱱ᱾ ᱮᱠᱫᱚᱢ ᱱᱚᱣᱟ ᱜᱮ ᱢᱮᱱᱫᱟ᱾ ᱛᱚ ᱵᱩᱡᱽ ᱦᱩᱭᱩᱜ ᱛᱟᱢᱟ, ᱛᱤᱥ ᱟᱫᱚᱢ ᱵᱩᱡᱟ? ᱠᱤᱥᱟᱬ ᱠᱚᱣᱟᱜ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ, ᱩᱭᱦᱟᱹᱨ ᱢᱮᱥᱮ ᱦᱚᱦᱚᱫᱤᱥᱤ ᱯᱮᱥᱮ ᱨᱮ, ᱥᱟᱱᱛᱟᱲ ᱡᱟᱹᱛᱤ ᱢᱮᱱᱟᱢ ᱛᱟᱭᱚᱢ ᱨᱮ᱾ ᱢᱤᱫᱴᱮᱡ ᱦᱚᱯᱚᱱ ᱦᱚᱯᱚᱱ ᱜᱟᱞᱢᱟᱨᱟᱣ ᱤᱧ ᱢᱮᱱᱫᱟ᱾ ᱢᱤᱫᱴᱮᱡ ᱦᱚᱲ ᱥᱟᱱᱛᱟᱲ ᱚᱱᱟ ᱥᱤᱵ ᱢᱚᱱᱫᱤᱨ ᱨᱮ ᱪᱟᱞᱟᱣ ᱠᱟᱱᱟ ᱫᱟᱜ ᱫᱩᱞ ᱞᱟᱹᱜᱤᱫ᱾ ᱫᱚᱢᱮ ᱫᱟᱜ ᱠᱚ ᱫᱩᱞᱟ ᱵᱟᱝ, ᱫᱚᱢᱮ ᱟᱡ ᱦᱚᱸ ᱵᱟᱪᱷᱟ ᱠᱟᱸᱰᱟ ᱟᱛᱮ ᱪᱟᱞᱟᱣ ᱠᱟᱱᱟ ᱫᱟᱜ ᱫᱩᱞ ᱞᱟᱹᱜᱤᱫ᱾ ᱟᱫᱚ ᱫᱚᱢᱮ ᱵᱷᱤᱲ, ᱴᱷᱮᱞᱟ ᱴᱷᱮᱞᱤ, ᱴᱷᱮᱞᱟ ᱴᱷᱮᱞᱤ, ᱚᱱᱟ ᱥᱤᱵ ᱴᱷᱮᱱ ᱚᱱᱟ ᱜᱚᱢᱵᱷᱤᱨ ᱨᱮᱠᱚ ᱴᱷᱮᱞᱟ ᱠᱷᱟᱸᱡᱚ ᱠᱮᱫᱮᱭᱟ ᱩᱱᱤ ᱥᱟᱱᱛᱟᱲ᱾ ᱟᱫᱚ ᱮᱠᱫᱚᱢ ᱟᱵᱩᱰ ᱰᱟᱵᱩᱰ ᱮ ᱞᱮᱵᱮᱫ ᱵᱟᱲᱟ ᱠᱮᱫᱮ ᱠᱚ, ᱩᱱᱟᱹᱜ ᱦᱚᱲ ᱫᱚ ᱥᱮ, ᱞᱮᱵᱮᱫ ᱠᱟᱛᱮ ᱠᱚ ᱢᱟᱸᱰᱟ ᱵᱟᱲᱟ ᱠᱮᱫᱮ᱾ ᱚᱲᱟᱜ ᱦᱮᱡ ᱠᱟᱛᱮ ᱢᱮᱱᱫᱟ, "ᱟᱫᱚ ᱵᱟᱹᱧ ᱪᱟᱞᱟᱜᱼᱟ, ᱟᱫᱚ ᱥᱤᱵ ᱵᱟᱵᱟ ᱴᱷᱮᱱ ᱫᱩᱞ ᱞᱟᱹᱜᱤᱫ ᱵᱟᱹᱧ᱾" ᱟᱫᱚ ᱧᱤᱫᱟᱹ ᱠᱩᱠᱢᱩ ᱛᱮ ᱢᱮᱱᱫᱟᱭ, ᱞᱟᱹᱭᱟᱭ ᱠᱟᱱᱟᱭ ᱩᱱᱤ ᱥᱤᱵ ᱦᱟᱲᱟᱢ, ᱢᱮᱛᱟᱭ, "ᱮᱛᱮ ᱥᱟᱱᱛᱟᱲ, ᱟᱢ ᱫᱚ ᱤᱧ ᱴᱷᱮᱱ ᱫᱟᱜ ᱫᱩᱞᱮᱢ ᱪᱟᱞᱟᱣ ᱟᱠᱟᱱᱟ, ᱟᱢ ᱫᱚ ᱥᱟᱱᱛᱟᱲ ᱵᱟᱢ ᱵᱩᱡᱽ ᱟᱠᱟᱫᱟ, ᱟᱢ ᱠᱷᱮᱨᱣᱟᱞ ᱛᱤᱱᱟᱹᱜ ᱢᱟᱨᱟᱝ ᱡᱟᱹᱛᱤ ᱠᱟᱱᱟᱢ?" ᱢᱮᱱᱫᱟ, "ᱤᱧ ᱠᱷᱚᱡ ᱦᱚᱸ ᱢᱟᱨᱟᱝ ᱡᱟᱹᱛᱤ ᱠᱟᱱᱟᱢ ᱥᱟᱱᱛᱟᱲ᱾ ᱪᱮᱫᱟᱜ, ᱪᱤᱠᱟᱹᱛᱮᱢ ᱢᱟᱨᱟᱝ ᱠᱟᱱᱟ? ᱤᱧ ᱨᱮᱱ ᱥᱟᱬ, ᱵᱟᱦᱚᱱ ᱠᱟᱱᱟᱭ ᱥᱮ ᱥᱤᱵ ᱨᱮᱱ, ᱛᱟᱢ ᱫᱚ ᱥᱟᱬ ᱰᱟᱝᱨᱤ ᱦᱚᱸ ᱥᱟᱱᱛᱟᱲ ᱯᱮ ᱡᱚᱢᱮ, ᱠᱩᱴᱟᱹᱢ ᱠᱟᱛᱮ᱾ ᱵᱤᱧ ᱢᱮᱱᱟᱭ ᱤᱧ ᱴᱷᱮᱱ, ᱛᱚ ᱵᱤᱧ ᱦᱚᱸ ᱛᱚ ᱥᱟᱱᱛᱟᱲ ᱯᱮ ᱡᱚᱢᱮ᱾ ᱦᱟᱹᱲᱩ ᱢᱮᱱᱟᱭ, ᱛᱚ ᱦᱟᱹᱲᱩ ᱵᱚᱸᱜᱟ ᱵᱩᱨᱩ, ᱦᱟᱹᱲᱩ ᱦᱚᱸ ᱛᱚ ᱥᱟᱱᱛᱟᱲ ᱠᱚ ᱡᱚᱢ ᱠᱚᱣᱟ᱾ ᱛᱟᱦᱞᱮ ᱥᱟᱱᱛᱟᱲ ᱛᱤᱱᱟᱹᱜ ᱢᱟᱨᱟᱝ ᱡᱟᱹᱛᱤ ᱠᱟᱱᱟ?" ᱩᱱᱤ ᱦᱟᱹᱛᱤ ᱞᱮᱠᱟ ᱥᱟᱱᱛᱟᱲ ᱨᱮ ᱳᱡᱚᱱ ᱟᱡ ᱜᱮ ᱵᱟᱭ ᱵᱩᱡᱽ ᱟᱠᱟᱫᱟ ᱡᱮ ᱤᱧ ᱚᱠᱟ ᱡᱟᱹᱛᱤ ᱨᱮᱱ ᱦᱚᱲ ᱠᱟᱹᱱᱟᱹᱧ, ᱪᱤᱞᱤ ᱡᱟᱹᱛᱤ ᱠᱟᱱᱟᱭ, ᱵᱟᱭ ᱵᱩᱡᱽ ᱟᱠᱟᱫᱟ᱾ ᱵᱟᱝ ᱵᱩᱡᱽ ᱠᱷᱟᱹᱛᱤᱨ ᱛᱮ ᱛᱮᱦᱮᱧ ᱟᱵᱚ ᱵᱚᱱ ᱪᱷᱤᱛᱤᱨ ᱵᱤᱛᱤᱨ ᱪᱟᱵᱟ ᱟᱠᱟᱱᱟ᱾ ᱱᱚᱜᱼᱚᱭ ᱡᱮ ᱠᱤᱥᱟᱹᱬ ᱠᱚᱣᱟᱜ ᱱᱟᱦᱟᱪᱟᱨ ᱱᱟᱪᱟᱨ ᱛᱮ, ᱱᱚᱜᱼᱚᱭ ᱡᱮ ᱠᱤᱥᱟᱹᱬ ᱦᱚᱲ, ᱢᱟᱱᱮ ᱡᱟᱦᱟᱸᱴᱟᱜ ᱮ ᱢᱮᱛᱟᱢᱟ, ᱚᱱᱟ ᱜᱮᱢ ᱦᱮᱸ ᱟᱛᱟᱭᱟ, ᱦᱮᱸ ᱥᱮ? ᱩᱱᱠᱩ ᱧᱮᱞ ᱠᱚᱯᱮ, ᱫᱟᱞᱟᱞ ᱵᱟᱡᱤ ᱠᱤᱪᱷᱩ ᱦᱚᱲ ᱢᱮᱱᱟᱜ ᱠᱚᱣᱟ᱾ ᱟᱵᱚᱨᱮᱱ ᱢᱟᱹᱭ ᱵᱤᱴᱤ, ᱵᱟᱹᱦᱩ ᱵᱤᱴᱤ ᱡᱚᱛᱚ ᱨᱚᱰᱚᱡ ᱠᱚᱪᱞᱚᱱ ᱠᱟᱛᱮ ᱡᱟ ᱤᱪᱪᱷᱟᱹ ᱛᱟᱭ ᱫᱟᱠᱚ᱾ ᱪᱮᱫ ᱮᱢ ᱢᱮᱱᱟ? ᱪᱮᱫ ᱦᱚᱸ ᱵᱟᱢ ᱢᱮᱱ ᱫᱟᱲᱮᱭᱟᱜᱼᱟ᱾ ᱪᱤᱠᱟᱹᱭᱟ? ᱚᱱᱠᱟ ᱜᱮ ᱴᱷᱮᱞᱟ ᱴᱷᱮᱞᱤ ᱫᱤᱠᱩ ᱫᱚ᱾ ᱛᱚ ᱢᱟ, ᱛᱚ ᱱᱚᱣᱟ ᱛᱮᱜᱮ ᱛᱚ ᱟᱵᱚ ᱫᱚ ᱵᱚᱠᱟ ᱛᱮᱦᱮᱧ ᱵᱚᱱ ᱵᱮᱱᱟᱣ ᱩᱛᱟᱹᱨ ᱟᱠᱟᱱᱟ᱾ ᱠᱤᱥᱟᱹᱬ ᱠᱚᱣᱟᱜ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ, ᱩᱭᱦᱟᱹᱨ ᱢᱮᱥᱮ ᱨᱮ, ᱦᱩᱫᱤᱥ ᱯᱮᱥᱮ ᱨᱮ, ᱥᱟᱱᱛᱟᱲ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ ᱨᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱦᱟᱯᱮ, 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 ᱠᱟᱹᱴᱤᱡ ᱨᱩ ᱵᱟᱝ ᱡᱩᱛᱩᱜ ᱠᱟᱱ ᱛᱟᱵᱮᱱᱟ ᱟᱵᱮᱱᱟᱜ ᱦᱚᱸ, ᱟᱨ ᱩᱱᱠᱩ ᱥᱟᱱᱟᱢ ᱠᱚᱠᱚ ᱛᱷᱤᱨ ᱛᱷᱟᱨ ᱟᱠᱟᱱᱟ᱾ ᱢᱟᱱᱮ ᱵᱮᱥᱤ ᱵᱷᱟᱵᱽᱱᱟ ᱵᱚᱞᱚ ᱟᱠᱟᱫ ᱯᱮ, ᱦᱮᱸ ᱥᱮ ᱜᱚ? ᱟᱞᱚᱯᱮ ᱵᱷᱟᱵᱽᱱᱟ, ᱡᱚᱦᱟ ᱟᱞᱚᱯᱮ ᱪᱟᱯᱚ ᱠᱟᱜ᱾ ᱟᱯᱮ ᱞᱟᱸᱫᱟ ᱢᱚᱪᱟᱛᱮ ᱤᱧᱟᱹᱜ ᱥᱮᱨᱮᱧ ᱟᱸᱡᱚᱢ ᱯᱮ ᱟᱨ ᱵᱩᱡᱽ ᱯᱮ᱾ ᱡᱚᱛᱚ ᱠᱚ ᱰᱟᱴᱟ ᱩᱫᱩᱜ ᱠᱟᱜ ᱯᱮ ᱦᱟᱸᱜ, ᱞᱟᱸᱫᱟ ᱞᱮᱠᱟ ᱜᱮᱯᱮ ᱧᱮᱞᱚᱜᱼᱟ᱾ ᱟᱨ ᱜᱤᱫᱽᱨᱟᱹ ᱠᱚᱫᱚ ᱛᱷᱤᱨ ᱟᱞᱚᱯᱮ ᱛᱟᱦᱮᱱᱟ ᱵᱟᱹᱵᱩ᱾ ᱛᱤ ᱜᱩᱴᱤᱭᱟᱹᱣ ᱠᱟᱛᱮ ᱯᱮ ᱛᱷᱤᱨ, ᱛᱤ ᱛᱷᱟᱭᱚ ᱯᱮ ᱤᱧ ᱥᱟᱶᱛᱮ᱾ ᱧᱮᱞ ᱯᱮ ᱦᱟᱸᱜ ᱢᱚᱡᱟ᱾ ᱤᱧ ᱥᱮᱨᱮᱧ ᱤᱫᱤᱧ, ᱥᱮᱨᱮᱧ ᱵᱩᱡᱽ ᱯᱮ, ᱠᱤᱱᱛᱩ ᱠᱷᱩᱵ ᱫᱟᱢᱤ ᱠᱟᱛᱷᱟᱧ ᱢᱮᱱᱫᱟ, ᱠᱷᱩᱵ ᱤᱢᱯᱚᱨᱴᱮᱱᱴ ᱠᱟᱛᱷᱟᱧ ᱢᱮᱱᱫᱟ᱾ ᱟᱯᱮᱭᱟᱜ ᱠᱟᱡᱮ ᱞᱟᱜᱟᱜᱼᱟ ᱵᱷᱚᱵᱤᱥᱥᱚᱛ ᱨᱮ, ᱦᱩᱰᱤᱧ ᱦᱩᱰᱤᱧ ᱜᱤᱫᱽᱨᱟᱹ ᱠᱚ᱾ ᱱᱚᱣᱟ ᱜᱮ ᱯᱟᱲᱦᱟᱣ, ᱟᱯᱮ ᱠᱤᱱᱛᱩ ᱤᱧ ᱯᱟᱲᱦᱟᱣᱮᱫ ᱯᱮᱭᱟᱧ ᱦᱩᱰᱤᱧ ᱜᱤᱫᱽᱨᱟᱹ ᱠᱚ᱾ ᱪᱚᱞᱚ ᱤᱧ ᱥᱚᱸᱜᱮ ᱛᱤ ᱛᱷᱟᱭᱚ ᱯᱮ, ᱪᱚᱞᱚ᱾ ᱢᱤᱫ ᱫᱷᱟᱣ ᱴᱨᱮᱱᱤᱝ ᱦᱩᱭᱩᱜᱼᱟ, ᱡᱚᱛᱚ ᱦᱚᱲᱤᱧ ᱴᱨᱮᱱᱤᱝ ᱯᱮᱭᱟ, ᱛᱤ ᱛᱷᱟᱭᱚ ᱦᱚᱪᱚ ᱯᱮᱭᱟᱹᱧ᱾ ᱟᱯᱮ ᱦᱚᱸ ᱥᱟᱺᱜᱤᱧ ᱨᱮᱱ, ᱟᱯᱮ ᱫᱚᱯᱮ ᱪᱩᱠᱩ ᱟᱠᱟᱱᱟ ᱦᱟᱱᱛᱮ, ᱞᱟᱡᱟᱜ ᱠᱟᱱᱟ ᱯᱮ, ᱟᱯᱮ ᱦᱚᱸ ᱛᱤ ᱛᱷᱟᱭᱚ ᱯᱮ ᱚᱸᱰᱮ ᱠᱷᱚᱱ᱾ ᱨᱮᱰᱤ? ᱨᱮᱰᱤ? 1, 2, 3, ᱥᱴᱟᱨᱴᱤᱝ ᱢᱮᱱᱟᱜᱼᱟ ᱩᱱᱨᱮ, ᱦᱮᱸ? 1, 2, 3, ᱥᱴᱟᱨᱴ᱾ ᱡᱚᱛᱚ ᱠᱚ, ᱡᱚᱛᱚ ᱠᱚ ᱛᱤ ᱛᱷᱟᱭᱚ ᱯᱮ ᱠᱤᱱᱛᱩ, ᱛᱟᱞ ᱨᱮ᱾ ᱟᱯᱮ ᱥᱟᱺᱜᱤᱧ ᱨᱮ ᱵᱟᱯᱮ ᱛᱤ ᱯᱮ ᱛᱷᱟᱭᱚᱭᱮᱫᱟ᱾ ᱛᱷᱟᱭᱚᱭ ᱯᱮ᱾ ᱦᱟᱯᱮ, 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 ᱦᱟᱯᱮ᱾ ᱵᱮᱰᱤᱝ ᱴᱟᱜ ᱦᱩᱭ ᱟᱠᱟᱱᱟ ᱚᱨᱫᱷᱮᱠ ᱴᱟᱜ, ᱚᱨᱫᱷᱮᱠ ᱵᱟᱝ ᱛᱤ ᱠᱚ ᱛᱷᱟᱭᱚᱭᱮᱫᱟ᱾ ᱱᱩᱜᱼᱩ ᱱᱩᱠᱩ ᱢᱟᱹᱭ ᱵᱤᱴᱤ ᱛᱟᱠᱚ ᱛᱤ ᱛᱷᱟᱭᱚ ᱯᱮ ᱟᱯᱮ ᱦᱚᱸ᱾ ᱛᱷᱟᱭᱚ, ᱦᱟᱱᱛᱮ ᱨᱮᱱ ᱵᱟᱠᱚ ᱛᱤ ᱠᱚ ᱛᱷᱟᱭᱚᱭᱮᱫᱟ᱾ ᱪᱚᱞᱚ, ᱨᱮᱰᱤ, ᱨᱮᱰᱤ, ᱱᱤᱛᱚᱜ ᱦᱩᱭᱩᱜᱼᱟ᱾ ᱵᱟᱵᱟ ᱛᱟᱠᱚ ᱦᱚᱸ, ᱫᱟᱫᱟ ᱛᱟᱠᱚ ᱦᱚᱸ, ᱡᱚᱛᱚ ᱠᱚ ᱨᱮᱰᱤ, ᱨᱮᱰᱤ, 1, 2, 3, ᱥᱴᱟᱨᱴ᱾ ᱢᱮᱛᱟᱭ ᱯᱮ ᱡᱳᱨ ᱛᱮ, ᱡᱚᱛᱚ ᱜᱤᱫᱽᱨᱟᱹ ᱠᱚ᱾ ᱟᱭᱢᱟ ᱟᱭᱢᱟ ᱥᱟᱹᱜᱩᱱ ᱥᱟᱨᱦᱟᱣ, ᱡᱚᱦᱟᱨ᱾ ᱱᱚᱜᱼᱚᱭ ᱡᱮ ᱜᱤᱫᱽᱨᱟᱹ ᱨᱮᱭᱟᱜ ᱠᱟᱛᱷᱟᱧ ᱞᱟᱹᱭᱫᱟ, ᱤᱧ ᱫᱚ ᱚᱞᱚᱜ ᱯᱟᱲᱦᱟᱜ ᱨᱮᱭᱟᱜ ᱠᱟᱛᱷᱟᱧ ᱞᱟᱹᱭᱫᱟ᱾ ᱤᱧ ᱥᱤᱫᱷᱩ ᱠᱟᱹᱱᱦᱩ ᱢᱤᱥᱚᱱ ᱨᱮ ᱟᱯᱮ ᱚᱠᱚᱭ ᱠᱚ ᱵᱟᱲᱟᱭᱟᱯᱮ ᱥᱮ ᱵᱟᱝ, ᱤᱧ ᱟᱭᱢᱟ ᱜᱤᱫᱽᱨᱟᱹᱧ ᱯᱟᱲᱦᱟᱣ ᱠᱚᱣᱟ᱾ ᱟᱨ ᱟᱭᱢᱟ ᱫᱤᱥᱚᱢ ᱨᱮᱱ ᱜᱤᱫᱽᱨᱟᱹ ᱡᱟᱦᱟᱸᱭ ᱨᱮᱱ ᱚᱠᱚᱭ ᱦᱚᱸ ᱵᱟᱹᱱᱩᱜ ᱠᱚᱣᱟ, ᱟᱭᱳ ᱵᱟᱝ, ᱵᱟᱵᱟ ᱵᱟᱝ, ᱴᱩᱣᱟᱨ ᱴᱟᱯᱟᱨ, ᱪᱷᱤᱛᱤᱨ ᱵᱤᱛᱤᱨ ᱜᱤᱫᱽᱨᱟᱹ, ᱡᱟᱦᱟᱸᱭ ᱡᱚᱢᱟᱜ ᱵᱟᱠᱚ ᱧᱟᱢ ᱮᱫᱟ, ᱡᱩᱫᱤ ᱵᱚᱭᱮᱥ ᱴᱷᱤᱠ, ᱩᱱᱠᱩ ᱜᱤᱫᱽᱨᱟᱹ ᱤᱧ ᱦᱟᱨᱟ ᱵᱩᱨᱩ ᱠᱚᱣᱟ᱾ ᱧᱮᱞᱤᱧ ᱯᱮ ᱪᱮᱫ ᱞᱮᱠᱟᱱ ᱦᱚᱲ᱾ ᱟᱨ ᱤᱧ ᱯᱚᱭᱥᱟ ᱵᱟᱹᱧ ᱦᱟᱛᱟᱣ ᱠᱚᱣᱟ, ᱤᱧ ᱠᱚᱭᱟᱹᱧ, ᱠᱚᱭ ᱠᱟᱛᱮ ᱡᱟᱧ ᱩᱯᱟᱨᱡᱚᱱᱟ ᱚᱸᱰᱮ ᱤᱫᱤ ᱠᱟᱛᱮᱧ ᱡᱚᱢ ᱦᱚᱪᱚ ᱠᱚᱣᱟ᱾ ᱟᱯᱮ ᱯᱮ ᱯᱟᱹᱛᱭᱟᱹᱜ ᱠᱟᱱᱟ? ᱧᱮᱞᱟᱯᱮ ᱤᱭᱩᱴᱩᱵᱽ ᱪᱮᱱᱮᱞ᱾ ᱠᱟᱨᱚᱱ ᱟᱯᱮ ᱴᱷᱮᱱ ᱦᱚᱸ ᱛᱮᱦᱮᱧ ᱠᱚᱭ ᱞᱟᱹᱜᱤᱫ ᱤᱧ ᱦᱮᱡ ᱟᱠᱟᱱᱟ᱾ ᱟᱯᱮᱭᱟᱜ ᱡᱩᱫᱤ ᱠᱩᱥᱤ ᱛᱟᱦᱮᱱᱟ ᱛᱚ ᱯᱚᱭᱥᱟ ᱯᱮ ᱮᱢᱟᱹᱧᱟ, ᱡᱟᱦᱟᱸᱭ ᱡᱩᱫᱤ ᱵᱟᱹᱱᱩᱜ ᱛᱟᱯᱮᱭᱟ ᱵᱟᱯᱮ ᱮᱢᱟᱹᱧᱟ, ᱠᱟᱱᱟ ᱥᱮ ᱵᱟᱝ? ᱛᱚ ᱱᱚᱣᱟ ᱠᱚ ᱠᱤᱱᱛᱩ ᱵᱩᱡᱽ ᱦᱩᱭᱩᱜ ᱛᱟᱯᱮᱭᱟ᱾ ᱟᱯᱮ ᱡᱩᱫᱤ ᱜᱤᱫᱽᱨᱟᱹ ᱵᱟᱯᱮ ᱯᱟᱲᱦᱟᱣ ᱫᱟᱲᱮᱭᱟᱠᱚᱣᱟ, ᱟᱯᱮ ᱜᱟᱹᱲᱤ ᱵᱟᱲᱤ ᱚᱲᱟᱜ ᱵᱟᱲᱤ ᱨᱮ ᱪᱮᱫ ᱦᱚᱸ ᱫᱟᱢ ᱵᱟᱭ ᱮᱢᱟ᱾ ᱢᱩᱞ ᱦᱩᱭᱩᱜ ᱠᱟᱱᱟ ᱥᱤᱠᱠᱷᱟ᱾ ᱛᱮᱦᱮᱧ ᱥᱤᱠᱠᱷᱟ ᱵᱟᱝ ᱡᱚᱱᱱᱮ ᱟᱵᱚ ᱛᱮᱦᱮᱧ ᱵᱚᱱ ᱞᱤᱪᱟᱹᱲ ᱪᱟᱵᱟᱜ ᱠᱟᱱᱟ ᱱᱚᱣᱟ ᱫᱤᱥᱚᱢ ᱨᱮ᱾ ᱡᱚᱛᱚ ᱡᱚᱛᱚ ᱛᱮᱠᱚ ᱯᱷᱚᱥᱲᱟ ᱪᱟᱵᱟᱭᱮᱫ ᱵᱚᱱᱟ᱾ ᱟᱪᱪᱷᱟ, ᱟᱯᱮ ᱜᱤᱫᱽᱨᱟᱹ ᱠᱚᱧ ᱠᱩᱞᱤ ᱯᱮᱭᱟ, ᱞᱟᱹᱭ ᱯᱮᱥᱮ, ᱵᱚᱸᱜᱟ ᱚᱠᱟ ᱨᱮᱠᱚ ᱛᱟᱦᱮᱱᱟ? ᱵᱚᱸᱜᱟ ᱨᱮ ᱚᱲᱟᱜ ᱚᱠᱟᱨᱮ? ᱵᱚᱸᱜᱟ ᱛᱤ ᱨᱮᱠᱚ ᱧᱟᱢᱚᱜᱼᱟ? ᱚᱠᱚᱭ ᱯᱮ ᱞᱟᱹᱭ ᱫᱟᱲᱮᱭᱟᱜᱼᱟ? ᱦᱮᱸ ᱵᱟᱹᱵᱩ, ᱵᱚᱸᱜᱟ ᱚᱠᱟ ᱨᱮᱠᱚ ᱛᱟᱦᱮᱱᱟ? ᱱᱤᱛᱚᱜ ᱢᱮᱱᱟᱜ ᱠᱚᱣᱟ ᱵᱚᱸᱜᱟ ᱱᱤᱛᱚᱜ ᱥᱤᱧ ᱢᱟᱨᱥᱟᱞ? ᱵᱟᱹᱱᱩᱜ ᱠᱚᱣᱟ ᱥᱮ? ᱧᱤᱫᱟᱹ ᱠᱚ ᱧᱟᱢᱚᱜᱼᱟ ᱵᱚᱸᱜᱟ᱾ ᱧᱤᱫᱟᱹ ᱫᱚ ᱢᱟᱱᱮ ᱧᱩᱛ ᱨᱮ᱾ ᱛᱚ ᱡᱟᱦᱟᱸᱭᱟᱜ ᱜᱮ ᱢᱮᱫ ᱢᱟᱨᱥᱟᱞ ᱵᱟᱹᱱᱩᱜᱼᱟ, ᱩᱱᱤᱜᱮ ᱵᱚᱸᱜᱟᱭ ᱧᱟᱢ ᱠᱚᱣᱟ, ᱟᱨ ᱩᱱᱤᱜᱮ ᱰᱟᱹᱱᱮ ᱧᱟᱢ ᱠᱚᱣᱟ, ᱩᱱᱤᱜᱮ ᱰᱟᱹᱱ ᱠᱚ ᱡᱚᱢᱮᱭᱟ, ᱵᱚᱸᱜᱟ ᱠᱚ ᱡᱚᱢᱮᱭᱟ᱾ ᱵᱩᱡᱽ ᱫᱟᱯᱮ? ᱟᱪᱪᱷᱟ, ᱥᱟᱱᱟᱢ ᱵᱚᱸᱜᱟ ᱵᱩᱨᱩ ᱠᱷᱚᱱ ᱢᱟᱨᱟᱝ ᱵᱚᱸᱜᱟ ᱵᱩᱨᱩ ᱫᱚ ᱚᱠᱚᱭ ᱠᱟᱱᱟᱭ? ᱵᱟᱧᱪᱟᱣ ᱵᱚᱸᱜᱟ ᱵᱩᱨᱩ᱾ ᱡᱟᱦᱮᱨ ᱟᱭᱳ, ᱢᱚᱬᱮ ᱠᱚ, ᱛᱩᱨᱩᱭ ᱠᱚ, ᱢᱟᱨᱟᱝ ᱵᱩᱨᱩ ᱠᱷᱚᱡ, ᱥᱤᱵ, ᱫᱩᱨᱜᱟ, ᱠᱟᱞᱤ ᱠᱷᱚᱡ, ᱵᱚᱡᱨᱚᱝ ᱵᱚᱞᱤ, ᱦᱚᱱᱩᱢᱟᱱ ᱠᱷᱚᱡ ᱢᱟᱨᱟᱝ ᱵᱚᱸᱜᱟ ᱵᱩᱨᱩ ᱫᱚ ᱚᱠᱚᱭ ᱠᱟᱱᱟ ᱢᱟᱥᱮ ᱞᱟᱹᱭ ᱯᱮ? ᱵᱟᱲᱟᱭᱟᱯᱮ? ᱵᱤᱥᱮᱥ ᱠᱟᱛᱮ ᱟᱯᱮ ᱜᱤᱫᱽᱨᱟᱹ ᱠᱚᱧ ᱢᱮᱛᱟ ᱯᱮ ᱠᱟᱱᱟ, ᱟᱯᱮ ᱨᱮᱱ ᱢᱟᱥᱴᱟᱨ ᱱᱚᱣᱟ ᱵᱟᱭ ᱥᱤᱠᱷᱟᱣ ᱟᱠᱟᱫ ᱯᱮ᱾ ᱥᱟᱱᱟᱢ ᱠᱷᱚᱱ ᱢᱟᱨᱟᱝ ᱵᱚᱸᱜᱟ ᱵᱩᱨᱩ ᱫᱚᱠᱤᱱ ᱦᱩᱭᱩᱜ ᱠᱟᱱᱟ ᱟᱢᱨᱮᱱ ᱟᱭᱳ ᱟᱨ ᱵᱟᱵᱟ᱾ ᱟᱢᱨᱮᱱ ᱟᱭᱳ ᱟᱨ ᱵᱟᱵᱟ᱾ ᱟᱢ ᱡᱟᱦᱟᱸ ᱛᱤᱱᱟᱹᱜ ᱢᱚᱱᱫᱤᱨ ᱢᱚᱥᱡᱤᱫ ᱛᱷᱟᱱ ᱨᱮ ᱵᱚᱸᱜᱟ ᱵᱩᱨᱩᱜ ᱢᱮ, ᱦᱟᱱᱮ ᱫᱷᱤᱨᱤ ᱨᱮᱱ ᱵᱚᱸᱜᱟ ᱴᱷᱮᱡ, ᱥᱤᱢᱤᱴ ᱨᱮᱱ ᱵᱚᱸᱜᱟ ᱴᱷᱮᱡ ᱟᱢᱟᱜ ᱵᱟᱭ ᱠᱟᱡᱟ᱾ ᱳᱭ ᱢᱚᱞᱚᱝ ᱛᱟᱹᱠᱤᱡ ᱜᱮ ᱦᱩᱭᱩᱜ ᱛᱟᱢᱟ ᱟᱨ ᱥᱤᱸᱫᱩᱨ ᱞᱟᱜᱟᱣ ᱜᱮ ᱦᱩᱭᱩᱜ ᱛᱟᱢᱟ᱾ ᱟᱢᱨᱮᱱ ᱟᱭᱳ ᱵᱟᱵᱟ, ᱢᱟᱥᱮ ᱥᱟᱹᱨᱤ ᱠᱟᱛᱷᱟ ᱢᱮᱱ ᱯᱮ, ᱢᱤᱫ ᱫᱤᱱ ᱦᱚᱸ ᱜᱤᱫᱽᱨᱟᱹ ᱡᱚᱦᱟᱨ ᱟᱠᱟᱫ ᱠᱤᱱᱟ ᱯᱮ ᱟᱢᱨᱮᱱ ᱟᱭᱳ ᱵᱟᱵᱟ? ᱵᱟᱝ᱾ ᱦᱮᱸ ᱥᱮ? ᱛᱟᱦᱞᱮ ᱧᱮᱞ ᱯᱮ ᱪᱮᱫ ᱞᱮᱠᱟᱱ ᱡᱤᱱᱤᱥ ᱠᱟᱱᱟ ᱱᱚᱣᱟ ᱡᱚᱦᱟᱨ ᱡᱤᱱᱤᱥ᱾ ᱟᱢ ᱱᱚᱣᱟ ᱡᱚᱦᱟᱨ ᱵᱟᱢ ᱫᱟᱲᱮᱭᱟᱜᱼᱟ, ᱱᱚᱝᱠᱟ ᱫᱚᱢ ᱫᱟᱲᱮᱭᱟᱜᱼᱟ, ᱱᱚᱣᱟ ᱜᱚᱡ ᱢᱮᱭᱟᱭ, ᱱᱚᱣᱟ ᱫᱚᱢ ᱫᱟᱲᱮᱭᱟᱜᱼᱟ, ᱡᱚᱦᱟᱨ ᱵᱟᱢ ᱫᱟᱲᱮᱭᱟᱜᱼᱟ᱾ ᱦᱟᱢᱟᱞ ᱜᱮᱭᱟ᱾ ᱛᱟᱦᱞᱮ ᱱᱚᱣᱟ ᱟᱭᱳ ᱵᱟᱵᱟ ᱦᱩᱭᱩᱜ ᱠᱟᱱᱟ ᱠᱤᱱ ᱮᱠᱫᱚᱢ ᱟᱥᱚᱞ ᱢᱟᱨᱟᱝ ᱵᱚᱸᱜᱟ ᱵᱩᱨᱩ᱾ ᱚᱠᱚᱭ ᱦᱤᱨᱤ ᱞᱟᱛᱮ ᱛᱤᱦᱤᱧ ᱱᱚᱣᱟ ᱫᱷᱟᱹᱨᱛᱤ ᱫᱤᱥᱚᱢ ᱯᱚᱧᱪᱚᱯᱩᱨᱤ ᱨᱮ? ᱚᱠᱚᱭ ᱦᱤᱨᱤ ᱞᱟᱛᱮ ᱛᱤᱦᱤᱧ ᱱᱚᱣᱟ ᱫᱷᱟᱹᱨᱛᱤ ᱫᱤᱥᱚᱢ ᱯᱚᱧᱪᱚᱯᱩᱨᱤ ᱨᱮ? ᱚᱠᱚᱭ ᱦᱤᱨᱤ ᱞᱟᱛᱮ ᱱᱚᱣᱟ ᱫᱷᱟᱹᱨᱛᱤ ᱫᱤᱥᱚᱢ ᱨᱮ? ᱟᱪᱪᱷᱟ, ᱩᱱᱤ ᱠᱚᱲᱟ ᱡᱮ ᱫᱚᱢᱮ ᱯᱷᱩᱴᱟᱱᱤᱭᱟ, ᱠᱩᱞᱤᱭᱮ ᱯᱮ ᱥᱮ ᱚᱠᱚᱭ ᱦᱤᱨᱤ ᱞᱟᱛᱮ ᱱᱚᱣᱟ ᱫᱷᱟᱹᱨᱛᱤ ᱯᱩᱨᱤ ᱨᱮᱢ ᱦᱮᱡ ᱟᱠᱟᱱᱟ? ᱚᱠᱚᱭ ᱟᱹᱜᱩ ᱞᱮᱫ ᱢᱮᱭᱟ? ᱟᱢᱨᱮᱱ ᱟᱭᱳ ᱵᱟᱵᱟ ᱛᱮᱦᱮᱧᱮᱢ ᱫᱟᱞ ᱛᱚᱞᱮᱫ ᱠᱤᱱᱟ, ᱠᱩᱴᱟᱢᱮᱫ ᱠᱤᱱᱟᱢ, ᱰᱟᱹᱱᱮᱢ ᱢᱮᱛᱟᱭ ᱠᱟᱱᱟ᱾ ᱟᱪᱪᱷᱟᱧ ᱠᱩᱞᱤ ᱢᱮᱭᱟ ᱠᱚᱲᱟ, ᱚᱠᱚᱭ ᱱᱚᱣᱟ ᱫᱷᱟᱹᱨᱛᱤ ᱨᱮ ᱟᱹᱜᱩ ᱞᱮᱫ ᱢᱮᱭᱟ? ᱚᱠᱚᱭ ᱢᱮᱫ ᱢᱟᱨᱥᱟᱞ ᱟᱠᱟᱫ ᱢᱮᱭᱟ? ᱚᱠᱚᱭ, ᱩᱱᱤ ᱫᱩᱨᱜᱟ ᱢᱟᱭ ᱥᱮ ᱠᱟᱞᱤ ᱢᱟᱭ ᱥᱮ ᱦᱟᱹᱱᱤ ᱦᱚᱱᱩᱢᱟᱱ ᱥᱮ ᱥᱤᱵ ᱴᱷᱟᱹᱠᱩᱨ? ᱟᱢᱨᱮᱱ ᱟᱭᱳ 10 ᱪᱟᱸᱫᱚ 10 ᱫᱤᱱ ᱱᱚᱣᱟ ᱞᱟᱡ ᱨᱮ ᱦᱚᱵᱚᱨ ᱞᱮᱫ ᱢᱮᱭᱟ, ᱟᱨ 12 ᱵᱚᱪᱷᱚᱨ 12 ᱫᱤᱱᱮ ᱪᱚᱜ ᱪᱮᱨᱮᱡ ᱠᱟᱛᱮ ᱡᱚᱢ ᱠᱟᱛᱮ ᱦᱟᱨᱟ ᱵᱩᱨᱩ ᱟᱠᱟᱫ ᱢᱮᱭᱟ᱾ ᱮᱛᱮ ᱠᱚᱲᱟ, ᱟᱢᱨᱮᱱ ᱟᱭᱳ ᱵᱟᱵᱟ ᱛᱮᱦᱮᱧᱮᱢ ᱫᱟᱞ ᱛᱚᱞᱮᱫ ᱠᱤᱱᱟ, ᱠᱩᱴᱟᱹᱢᱮ ᱠᱟᱱᱟᱢ, ᱰᱟᱹᱱᱮᱢ ᱢᱮᱛᱟᱭ ᱠᱟᱱᱟ᱾ ᱚᱠᱟᱨᱮᱢ ᱯᱟᱲᱦᱟᱣ ᱟᱠᱟᱱᱟ? ᱟᱢᱟᱜ ᱯᱟᱲᱦᱟᱣ ᱵᱟᱝ ᱦᱩᱭ ᱟᱠᱟᱱᱟ, ᱥᱤᱠᱠᱷᱟ ᱵᱟᱝ ᱦᱩᱭ ᱟᱠᱟᱱ ᱛᱟᱢᱟ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱥᱤᱨᱤᱡᱚᱱᱤᱭᱟ ᱜᱮ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱱᱤᱛᱤ ᱨᱮᱦᱚᱸ ᱛᱚ ᱟᱭᱳ ᱵᱟᱵᱟ ᱵᱟᱝ ᱮᱢ ᱩᱨᱩᱢ ᱞᱮᱫᱮ ᱠᱤᱱᱟ᱾ ᱟᱭᱳ ᱵᱟᱵᱟ ᱡᱩᱫᱤ ᱫᱩᱠ ᱮᱢ ᱮᱢᱟ ᱠᱤᱱᱟ ᱥᱮ, ᱟᱢᱟᱜ ᱠᱳᱱᱳ ᱠᱟᱹᱢᱤ ᱵᱟᱝ ᱥᱟᱠᱥᱮᱥᱚᱜᱼᱟ᱾ ᱱᱚᱣᱟ ᱠᱤᱱᱛᱩ ᱠᱷᱩᱵ ᱤᱢᱯᱚᱨᱴᱮᱱᱴ ᱠᱟᱛᱷᱟᱧ ᱢᱮᱛᱟ ᱯᱮ ᱠᱟᱱᱟ, ᱠᱷᱩᱵ ᱫᱟᱢᱤ ᱠᱟᱛᱷᱟᱧ ᱢᱮᱛᱟ ᱯᱮ ᱠᱟᱱᱟ᱾ ᱟᱯᱮ ᱨᱮᱱ ᱜᱤᱫᱽᱨᱟᱹ ᱡᱩᱫᱤ ᱵᱟᱯᱮ ᱥᱤᱠᱷᱟᱹ ᱫᱟᱲᱮᱭᱟᱠᱚᱣᱟ, ᱵᱮᱥ ᱠᱟᱛᱮ ᱵᱟᱯᱮ ᱥᱤᱠᱷᱟᱹ ᱯᱟᱲᱦᱟᱣ ᱫᱟᱲᱮᱭᱟᱠᱚᱣᱟ, ᱛᱚ ᱩᱱᱤ ᱜᱤᱫᱽᱨᱟᱹᱭ ᱪᱤᱠᱟᱹᱭᱟ ᱵᱟᱲᱟᱭᱟᱯᱮ? ᱡᱟᱦᱟᱸ ᱞᱮᱠᱟᱭ ᱦᱟᱨᱟ ᱵᱩᱨᱩᱜ ᱠᱟᱱᱟ ᱦᱟᱸᱜ, ᱚᱞᱚᱜ ᱯᱟᱲᱦᱟᱜ ᱫᱚ ᱜᱷᱚᱲᱟ ᱰᱤᱢ, ᱨᱳᱡᱽᱜᱟᱨ ᱛᱚ ᱵᱟᱭ ᱫᱟᱲᱮᱭᱟᱜᱼᱟᱭ, ᱡᱟᱦᱟᱸ ᱞᱮᱠᱟᱛᱮ ᱢᱤᱫᱴᱮᱡ ᱦᱟᱴᱟᱜ ᱞᱮᱠᱟ ᱢᱳᱵᱟᱭᱤᱞ ᱮ ᱦᱟᱛᱟᱭᱟᱭ, ᱟᱨ ᱡᱟᱦᱟᱸ ᱥᱮᱫ ᱠᱷᱚᱱ ᱢᱤᱫᱴᱮᱡ ᱰᱤᱡᱮ ᱠᱟᱹᱴᱤᱱ ᱵᱟᱹᱦᱩᱭ ᱟᱹᱜᱩ ᱟᱢᱟᱭ, ᱠᱤᱢᱤᱱ ᱢᱮ ᱟᱹᱜᱩ ᱟᱢᱟᱭ, ᱢᱮ ᱩᱵ ᱦᱚᱭᱚ ᱵᱟᱹᱦᱩ᱾ ᱟᱢᱟᱜ 12ᱴᱟᱭ ᱵᱟᱡᱟᱭ ᱛᱟᱵᱮᱱᱟ, ᱟᱵᱮᱱᱟᱜ ᱡᱚᱢᱟᱜ ᱮᱢᱟ ᱵᱮᱱᱟᱭ, ᱟᱵᱮᱱ ᱨᱮ ᱠᱤᱢᱤᱱ ᱢᱮ ᱦᱟᱸᱜ ᱦᱤᱡᱩᱜᱼᱟᱭ᱾ ᱵᱩᱡᱽ ᱫᱟᱵᱮᱱ? ᱛᱚ ᱴᱷᱤᱠ ᱢᱚᱛᱚ ᱥᱤᱠᱷᱟᱣ ᱦᱩᱭᱩᱜᱼᱟ᱾ ᱤᱧ ᱱᱚᱣᱟ ᱥᱤᱠᱠᱷᱟ ᱯᱨᱚᱥᱟᱨ ᱯᱨᱚᱪᱟᱨ ᱫᱤᱧ, ᱠᱷᱩᱵ ᱫᱟᱢᱤ ᱠᱟᱛᱷᱟᱧ ᱢᱮᱱᱫᱟ᱾ ᱥᱤᱨᱡᱚᱱᱤᱭᱟ ᱡᱟᱦᱟᱸ ᱠᱤᱱ ᱥᱟᱭ ᱥᱟᱨᱟᱯ ᱟᱥᱤᱥᱟᱢᱟ, ᱚᱱᱟᱜᱮ ᱛᱚᱨᱮ ᱥᱟᱨ ᱥᱟᱹᱜᱩᱱ ᱥᱚᱨᱮᱥᱚᱜ ᱛᱟᱢᱟ᱾ ᱦᱟᱱᱟ ᱢᱚᱱᱫᱤᱨ ᱨᱮᱢ ᱵᱚᱸᱜᱟ ᱵᱩᱨᱩᱜ ᱠᱟᱱᱟ, ᱚᱸᱰᱮ ᱪᱮᱫ ᱟᱥᱤᱥ ᱮ ᱮᱢᱟᱢᱟ ᱩᱱᱤ ᱵᱚᱸᱜᱟ? ᱤᱧ ᱫᱚ ᱫᱤᱠᱩᱧ ᱢᱮᱛᱟ ᱠᱚᱣᱟ, ᱦᱮᱸ ᱵᱟᱵᱟ, তোদের ওই সিমেন্টের ভূতটা কলা বাতাসা নারকেল লাড্ডু দিচ্ছিস, খাচ্ছে ও? খাবে? উনি জমায় উনি? চল আমার মন্দিরে দেখবি, আমার সিধু কানু মন্দিরের ভূত গিলা আছে, কলা বাতাসা লেগে দেখলি খাইয়ে দিবে, আর তোকে আশীর্বাদও দিবে। ᱡᱤᱣᱮᱫ ᱵᱚᱸᱜᱟ᱾ ᱛᱚ ᱟᱢᱨᱮᱱ ᱟᱭᱳ ᱵᱟᱵᱟᱢ ᱢᱟᱱᱟ ᱠᱤᱱ ᱞᱮᱠᱷᱟᱡ ᱜᱮ ᱟᱢ ᱢᱟᱨᱟᱝ ᱵᱩᱨᱩ ᱫᱟᱨᱟᱢ ᱢᱮᱭᱟ᱾ ᱜᱮᱨᱮᱱᱴᱤ ᱢᱮᱛᱟ ᱯᱮ ᱠᱟᱱᱟ᱾ ᱱᱚᱣᱟ ᱠᱚ ᱦᱩᱭᱩᱜ ᱠᱟᱱᱟ ᱤᱢᱯᱚᱨᱴᱮᱱᱴ ᱠᱟᱛᱷᱟ᱾ ᱛᱚ ᱱᱚᱣᱟ ᱫᱚ ᱵᱩᱡᱽ ᱦᱩᱭᱩᱜ ᱛᱟᱯᱮᱭᱟ᱾ ᱱᱚᱣᱟ ᱡᱩᱫᱤ ᱵᱟᱯᱮ ᱵᱩᱡᱽ ᱫᱟᱲᱮᱭᱟᱜᱼᱟ, ᱛᱚ ᱵᱮᱥ ᱞᱚᱵᱚᱰᱚᱝ ᱠᱟᱜ ᱯᱮ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱱᱤᱛᱤ ᱨᱮ ᱦᱚᱸ ᱛᱚ ᱥᱤᱨᱡᱚᱱᱤᱭᱟ ᱵᱟᱝ ᱮᱢ ᱩᱨᱩᱢ ᱞᱮᱫᱮ ᱠᱤᱱᱟ᱾ ᱜᱤᱫᱽᱨᱟᱹ ᱠᱚᱫᱚ ᱛᱤ ᱛᱷᱟᱭᱚ ᱫᱚᱯᱮ ᱦᱤᱲᱤᱧ ᱠᱮᱫ ᱜᱮᱭᱟ? ᱮ ᱵᱟᱵᱟ, ᱯᱟᱲᱦᱟᱣ ᱛᱤᱧ ᱯᱮ ᱦᱤᱲᱤᱧ ᱠᱮᱫᱟ? ᱪᱚᱞᱚ ᱛᱤ ᱛᱷᱟᱭᱚ ᱯᱮ, ᱛᱟᱞ ᱢᱮ᱾ ᱦᱳᱭ᱾ ᱟᱯᱮ ᱦᱚᱸ ᱛᱤ ᱛᱷᱟᱭᱚ ᱯᱮ ᱦᱤᱲᱤᱧ ᱠᱮᱫ ᱜᱮᱭᱟ ᱯᱮ? ᱛᱟᱦᱞᱮ ᱛᱤᱧᱟᱹᱜ ᱯᱟᱲᱦᱟᱣ ᱨᱮ ᱠᱳᱱᱳ ᱫᱟᱢ ᱵᱟᱝ᱾ ᱪᱮᱫ ᱦᱩᱭᱩᱜᱼᱟ? ᱚᱱᱮ ᱡᱮ ᱠᱚᱢ ᱵᱚᱭᱮᱥ ᱨᱮᱠᱚ ᱵᱟᱯᱞᱟᱜᱼᱟ, ᱠᱚᱢ ᱵᱚᱭᱮᱥ ᱨᱮ ᱮᱠᱫᱚᱢ ᱟᱞᱚᱯᱮ ᱵᱟᱯᱞᱟᱜᱼᱟ ᱵᱮᱴᱟ ᱵᱤᱴᱤ, ᱤᱧ ᱞᱟᱹᱭ ᱟᱯᱮ ᱠᱟᱹᱱᱟᱹᱧ ᱫᱟᱭᱟ ᱠᱟᱛᱮ᱾ ᱛᱟᱛᱮ ᱪᱮᱫ ᱦᱩᱭᱩᱜᱼᱟ? ᱟᱢᱟᱜ ᱥᱚᱢᱟᱡᱽ ᱨᱮ ᱵᱤᱨᱟᱴ ᱠᱷᱚᱛᱤ ᱦᱩᱭᱩᱜᱼᱟ᱾ ᱟᱨ ᱟᱯᱮ ᱛᱮ, ᱟᱨ ᱱᱩᱠᱩ ᱮᱲᱮ ᱜᱤᱫᱟᱹᱨ ᱦᱚᱸ ᱪᱮᱫ ᱮᱢ ᱢᱮᱛᱟ ᱠᱚᱣᱟ, ᱟᱵᱚ ᱵᱟᱵᱚᱱ ᱵᱟᱯᱞᱟᱜᱼᱟ, ᱟᱠᱚ ᱛᱮᱠᱚ ᱵᱟᱹᱦᱩ ᱡᱟᱶᱟᱭᱚᱜ ᱠᱟᱱᱟ ᱮᱸᱜᱟᱛᱮ᱾ ᱛᱚ ᱟᱯᱮ ᱫᱚᱯᱮ 80 ᱦᱟᱛ ᱜᱟᱰᱷᱟ ᱨᱮᱯᱮ ᱧᱩᱨᱩᱜᱼᱟ, ᱤᱧ ᱞᱟᱹᱭ ᱟᱯᱮ ᱠᱟᱹᱱᱟᱹᱧ, ᱤᱧ ᱡᱳᱨ ᱜᱚᱞᱟ ᱠᱟᱛᱮᱧ ᱢᱮᱱᱟ᱾ ᱪᱮᱫ ᱦᱩᱭᱩᱜ ᱠᱟᱱᱟ? ᱠᱚᱢ ᱵᱚᱭᱮᱥ ᱨᱮ ᱜᱤᱫᱽᱨᱟᱹ ᱠᱚ ᱵᱟᱯᱞᱟᱜ ᱠᱟᱱᱟ, ᱟᱹᱣᱨᱤ ᱵᱚᱪᱷᱚᱨ ᱫᱤᱱ ᱦᱩᱭᱩᱜ ᱛᱮᱜᱮ ᱵᱟᱨ ᱜᱟᱱᱰᱟ ᱯᱮ ᱜᱟᱱᱰᱟ ᱜᱤᱫᱽᱨᱟᱹ ᱟᱯᱟᱛ ᱮᱸᱜᱟᱛᱚᱜ ᱠᱟᱱᱟ᱾ ᱟᱨ ᱢᱟ ᱚᱱᱠᱟ ᱡᱟᱦᱟᱸ ᱞᱮᱠᱟ ᱠᱟᱛᱮ ᱠᱚ ᱨᱟᱺᱰᱤ ᱴᱩᱣᱟᱨᱚᱜ ᱠᱟᱱᱟ᱾ ᱟᱫᱚ ᱨᱟᱺᱰᱤᱜ ᱠᱟᱱᱟᱭ ᱢᱟᱱᱮ ᱩᱱᱤ ᱠᱚᱲᱟᱴᱟᱜ ᱫᱚ ᱡᱟᱢᱟᱭ ᱵᱟᱹᱵᱩ ᱫᱚ ᱦᱟᱺᱰᱤ ᱯᱟᱹᱣᱨᱟᱹ ᱧᱩ ᱦᱮᱣᱟ ᱟᱠᱟᱱᱟᱭ ᱥᱮ, ᱩᱱᱤ ᱫᱚ ᱤᱧ ᱵᱚᱨᱚ ᱫᱚ ᱵᱷᱟᱞᱤ ᱛᱟᱦᱮᱱ ᱛᱟᱭᱟ, ᱦᱟᱺᱰᱤ ᱯᱟᱹᱣᱨᱟᱹ ᱧᱩ ᱛᱮ ᱤᱧ ᱵᱚᱨᱚ ᱵᱟᱹᱲᱤᱡ ᱟᱠᱟᱱ ᱛᱟᱭᱟ, ᱟᱨ ᱥᱚᱝᱥᱟᱨ ᱨᱮ ᱪᱟᱯ, ᱜᱚᱡ ᱮᱱᱟᱭ᱾ ᱟᱫᱚ ᱜᱚᱡ ᱞᱮᱱᱠᱷᱟᱱ ᱫᱚ ᱪᱮᱫ ᱦᱩᱭᱩᱜᱼᱟ? ᱰᱟᱹᱱ ᱠᱚ ᱡᱚᱢ ᱠᱮᱫᱮᱭᱟ᱾ ᱟᱵᱚ ᱟᱹᱛᱩ ᱦᱚᱲ ᱫᱚ ᱡᱚᱛᱚ ᱠᱚᱛᱮ ᱥᱳᱞᱳ ᱟᱱᱟ ᱛᱮᱵᱚᱱ ᱢᱮᱱᱟ, "ᱰᱟᱹᱱ ᱮᱨᱟᱭ ᱡᱚᱢ ᱠᱮᱫᱮᱭᱟ᱾" ᱵᱟᱝ, ᱰᱟᱹᱱ ᱫᱚ ᱵᱟᱝ, ᱩᱱᱤ ᱵᱟᱹᱦᱩ ᱜᱮ ᱰᱟᱹᱱᱟ, ᱩᱱᱤ ᱜᱮ ᱡᱚᱢ ᱠᱮᱫᱮᱭᱟ᱾ ᱟᱫᱚ ᱡᱚᱛᱚ ᱠᱚᱛᱮ ᱰᱟᱹᱱ ᱯᱮ ᱢᱮᱛᱟᱭᱟ, ᱦᱮᱸ ᱥᱮ? ᱟᱫᱚ ᱟᱹᱛᱩ ᱥᱚᱢᱟᱡᱽ ᱠᱷᱚᱱ ᱩᱱᱤ ᱫᱚᱵᱚᱱ ᱮᱠ ᱵᱷᱚᱭᱨᱟᱭᱟ ᱦᱟᱸᱜ, ᱩᱱᱤ ᱟᱭᱳ ᱦᱚᱲ ᱫᱚ᱾ ᱟᱫᱚ ᱵᱟᱪᱷᱟ ᱜᱮ ᱩᱱᱤ ᱫᱚ ᱪᱮᱫ ᱦᱩᱭᱩᱜᱼᱟ? ᱩᱱᱤ ᱫᱚ ᱡᱚᱛᱚ ᱠᱚᱛᱮ ᱮᱵᱟᱨ ᱨᱚᱰᱚᱡ ᱠᱚᱪᱞᱚᱱᱮᱭᱟ ᱵᱚᱱ᱾ ᱮᱵᱟᱨ ᱡᱟᱦᱟᱸᱭ ᱨᱟᱺᱰᱤ ᱠᱟᱱᱟᱭ ᱵᱟᱹᱵᱩ, ᱩᱱᱤᱭᱟᱜ ᱫᱚ ᱵᱤᱨᱟᱴ ᱢᱩᱥᱠᱤᱞ ᱢᱮᱱᱟᱜ ᱛᱟᱭᱟ᱾ ᱡᱚᱛᱚ ᱠᱚᱛᱮ ᱠᱚ ᱮᱠᱟᱭᱮᱭᱟ, ᱵᱷᱟᱞᱤ ᱦᱚᱨᱚᱜ ᱵᱟᱸᱫᱮ ᱵᱟᱭ ᱧᱟᱢᱟ, ᱵᱷᱟᱞᱤ ᱥᱟᱭᱟ ᱥᱟᱹᱲᱤ ᱦᱚᱨᱚᱜ ᱵᱟᱸᱫᱮ ᱵᱟᱭ ᱧᱟᱢᱟ, ᱯᱷᱩᱨᱛᱤ ᱵᱟᱭ ᱧᱟᱢᱟ, ᱚᱠᱚᱭ ᱥᱚᱸᱜᱮ ᱦᱚᱸ ᱨᱚᱲ ᱜᱟᱞᱢᱟᱨᱟᱣ ᱵᱟᱭ ᱫᱟᱲᱮᱭᱟᱜᱼᱟ᱾ ᱡᱩᱫᱤ ᱠᱚᱲᱟ ᱜᱤᱫᱽᱨᱟᱹ ᱥᱚᱸᱜᱮ ᱨᱚᱲ ᱠᱮᱫᱟᱭ ᱛᱚ ᱩᱞᱴᱟ ᱯᱟᱞᱴᱟ ᱠᱚ ᱢᱮᱛᱟᱭᱟ, ᱫᱷᱚᱨᱚᱢ ᱛᱷᱟᱱ, ᱡᱟᱦᱮᱨ ᱛᱷᱟᱱ, ᱵᱚᱸᱜᱟ ᱵᱩᱨᱩ ᱵᱷᱤᱛᱟᱹᱨ ᱚᱲᱟᱜ ᱵᱚᱞᱚ ᱵᱟᱭ ᱧᱟᱢᱟ᱾ ᱛᱤᱱᱟᱹᱜ ᱱᱤᱭᱚᱢ! ᱟᱪᱪᱷᱟ, ᱴᱷᱤᱠ ᱟᱪᱷᱮ, ᱟᱭᱳ ᱦᱚᱲ ᱞᱟᱹᱜᱤᱫ ᱤᱱᱟᱹᱜ ᱱᱤᱭᱚᱢ᱾ ᱟᱪᱪᱷᱟ, ᱡᱟᱦᱟᱸᱭ ᱠᱚ ᱨᱟᱸᱰᱟᱜ ᱠᱟᱱᱟ ᱩᱱᱠᱩᱣᱟᱜ ᱱᱤᱭᱚᱢ? ᱩᱱᱟᱹᱜ ᱨᱟᱸᱰᱟ ᱠᱚᱣᱟᱜ ᱪᱮᱫ ᱱᱤᱭᱚᱢ ᱢᱮᱱᱟᱜᱼᱟ? ᱧᱮᱞ ᱯᱮ, ᱟᱵᱚ ᱥᱚᱢᱟᱡᱽ ᱨᱮ ᱠᱤᱱᱛᱩ ᱠᱩᱥᱚᱝᱥᱠᱟᱨ ᱢᱮᱱᱟᱜᱼᱟ ᱯᱨᱚᱪᱩᱨ᱾ ᱡᱟᱦᱟᱸᱭ ᱠᱚᱯᱮ ᱨᱟᱸᱰᱟᱣ ᱠᱟᱱᱟ, ᱟᱯᱮᱭᱟᱜ ᱫᱚ ᱠᱳᱱᱳ ᱱᱤᱭᱚᱢ ᱵᱟᱝ, ᱦᱮᱸ ᱥᱮ? ᱟᱯᱮ ᱫᱚ ᱫᱚᱢᱮ ᱵᱟᱯᱞᱟ ᱦᱚᱸᱯᱮ ᱫᱟᱲᱮᱭᱟᱜᱼᱟ, ᱟᱨ ᱩᱱᱤ ᱨᱟᱺᱰᱤ ᱠᱟᱱᱟ, ᱩᱱᱤ ᱫᱚ ᱡᱟᱶᱟᱭ ᱦᱚᱸ ᱵᱟᱭ ᱫᱟᱲᱮᱭᱟᱜᱼᱟ, ᱫᱷᱚᱨᱚᱢ ᱛᱷᱟᱱ ᱦᱚᱸ ᱵᱚᱞᱚᱜ ᱵᱟᱭ ᱧᱟᱢᱟ᱾ ᱟᱨ ᱟᱢ ᱫᱚ ᱜᱚᱴᱟᱭᱮᱢ ᱧᱟᱢᱟ, ᱦᱟᱺᱰᱤ ᱯᱟᱹᱣᱨᱟᱹ ᱦᱚᱸᱢ ᱧᱩ ᱫᱟᱲᱮᱭᱟᱜᱼᱟ᱾ ᱛᱮ ᱛᱤ ᱛᱷᱟᱭᱚ ᱯᱮ ᱡᱚᱛᱚ ᱜᱤᱫᱟᱹᱨ ᱯᱤᱫᱟᱹᱨ, ᱡᱳᱨ ᱛᱮ᱾ ᱟᱹᱰᱤ ᱢᱚᱡᱽ, ᱟᱹᱰᱤ ᱱᱟᱯᱟᱭ, ᱟᱹᱰᱤ ᱨᱟᱹᱥᱠᱟᱹ᱾ ᱟᱫᱚ ᱥᱤᱠᱠᱷᱟ ᱨᱮᱭᱟᱜ ᱠᱟᱛᱷᱟ ᱱᱚᱜᱼᱚᱭ ᱡᱮᱧ ᱞᱟᱹᱭᱮᱫᱟ, ᱠᱟᱨᱚᱱ ᱤᱧ ᱥᱤᱫᱷᱩ ᱠᱟᱹᱱᱦᱩ ᱢᱤᱥᱚᱱ ᱨᱮ ᱜᱤᱫᱽᱨᱟᱹᱧ ᱯᱟᱲᱦᱟᱣ ᱠᱚᱣᱟ, ᱤᱧ ᱴᱷᱮᱱ ᱯᱨᱚᱪᱩᱨ ᱠᱷᱚᱵᱚᱨ ᱦᱤᱡᱩᱜᱼᱟ ᱜᱳ, ᱯᱨᱚᱪᱩᱨ᱾ ᱮᱠᱫᱚᱢ ᱵᱮᱥ ᱠᱷᱚᱵᱚᱨ ᱢᱤᱫᱴᱮᱡ ᱦᱚᱸ ᱵᱟᱝ ᱦᱤᱡᱩᱜᱼᱟ, ᱠᱟᱨᱚᱱ ᱫᱤᱥᱚᱢ ᱨᱤᱧ ᱧᱮᱞ ᱟᱠᱟᱫᱟ ᱯᱨᱚᱪᱩᱨ ᱠᱚ ᱨᱟᱺᱰᱤ ᱴᱩᱣᱟᱨᱚᱜ ᱠᱟᱱᱟ, ᱪᱷᱤᱛᱤᱨ ᱵᱤᱛᱤᱨᱚᱜ ᱠᱟᱱᱟ᱾ ᱛᱚ ᱢᱩᱞ ᱠᱟᱨᱚᱱ ᱫᱚ ᱦᱩᱭᱩᱜ ᱠᱟᱱᱟ ᱱᱚᱣᱟ ᱜᱮ, ᱠᱚᱢ ᱵᱚᱭᱮᱥ ᱨᱮ ᱜᱤᱫᱽᱨᱟᱹ ᱠᱚ ᱵᱟᱯᱞᱟᱜ ᱠᱟᱱᱟ ᱟᱨ ᱱᱚᱜᱼᱚ ᱱᱚᱝᱠᱟ ᱜᱷᱚᱨ ᱥᱚᱝᱥᱟᱨ ᱪᱟᱞᱟᱣ ᱵᱟᱠᱚ ᱫᱟᱲᱮᱭᱟᱜ ᱠᱟᱱᱟ, ᱨᱟᱺᱰᱤ ᱴᱩᱣᱟᱨᱚᱜ ᱠᱟᱱᱟ ᱠᱚ, ᱯᱷᱚᱞᱮ ᱟᱨ ᱦᱟᱺᱰᱤ ᱯᱟᱹᱣᱨᱟᱹ ᱧᱩ ᱪᱚᱞ ᱦᱩᱭ ᱟᱠᱟᱱᱟ᱾ ᱤᱧ ᱢᱮᱛᱟ ᱯᱮᱭᱟᱹᱧ ᱥᱟᱵᱫᱷᱟᱱ, ᱦᱟᱺᱰᱤ ᱯᱟᱹᱣᱨᱟᱹ ᱠᱷᱚᱱ ᱮᱠᱫᱚᱢ ᱥᱟᱵᱫᱷᱟᱱ᱾ ᱱᱚᱜᱼᱚᱭ ᱡᱮ ᱥᱤᱠᱠᱷᱟ ᱨᱮᱭᱟᱜ ᱠᱟᱛᱷᱟᱧ ᱢᱮᱱᱫᱟ, ᱟᱵᱮᱱ ᱫᱚᱵᱮᱱ ᱦᱚᱭᱛᱚ ᱵᱮᱱ ᱪᱤᱱᱛᱟᱹᱭᱟ ᱡᱮ, "ᱮ ᱵᱟᱹᱵᱩ, ᱤᱧ ᱨᱮᱱ ᱜᱤᱫᱽᱨᱟᱹ ᱫᱚ ᱪᱤᱠᱟᱹᱛᱤᱧ ᱯᱟᱲᱦᱟᱣᱮᱭᱟ, ᱥᱤᱠᱠᱷᱟᱭᱮᱭᱟ?" ᱤᱧ ᱫᱚᱧ ᱢᱮᱱᱫᱟ, ᱟᱢ ᱨᱮᱱ ᱜᱤᱫᱽᱨᱟᱹ ᱯᱟᱲᱦᱟᱣ ᱞᱟᱹᱜᱤᱫ ᱠᱳᱱᱳ ᱪᱤᱱᱛᱟᱹ ᱵᱟᱹᱱᱩᱜ᱾ ᱠᱟᱛᱷᱟ ᱡᱩᱫᱤ ᱵᱮᱥ ᱠᱟᱛᱮ ᱯᱮ ᱵᱩᱡᱟ, ᱟᱯᱮ ᱨᱮᱱ ᱜᱤᱫᱽᱨᱟᱹ ᱯᱮ ᱯᱟᱲᱦᱟᱣ ᱫᱟᱲᱮᱭᱟᱜᱼᱟ᱾ ᱪᱮᱫ ᱞᱮᱠᱟ? ᱢᱟᱥᱴᱟᱨ ᱫᱚ ᱟᱯᱮ ᱜᱮ ᱠᱟᱱᱟ ᱯᱮ, ᱢᱟᱥᱴᱟᱨ ᱫᱚ ᱟᱯᱮ ᱜᱮ ᱠᱟᱱᱟ ᱯᱮ᱾ ᱪᱮᱫ ᱞᱮᱠᱟᱧ ᱢᱮᱱᱟ? ᱟᱪᱪᱷᱟ, ᱥᱠᱩᱞ ᱨᱮᱱ ᱜᱤᱫᱽᱨᱟᱹ ᱴᱷᱮᱱ ᱫᱚ ᱢᱟᱥᱴᱟᱨ ᱛᱤᱱᱟᱹᱜ ᱜᱷᱟᱹᱲᱤᱡ ᱛᱟᱦᱮᱱᱟᱭ? 2 ᱜᱷᱚᱱᱴᱟ᱾ ᱟᱪᱪᱷᱟ, ᱟᱵᱮᱱ ᱴᱷᱮᱱ ᱛᱟᱦᱮᱱᱟᱭ ᱛᱤᱱᱟᱹᱜ ᱜᱷᱟᱹᱲᱤᱡ? 22 ᱜᱷᱚᱱᱴᱟ᱾ ᱟᱪᱪᱷᱟ, ᱟᱵᱮᱱ ᱡᱟᱦᱟᱸ ᱞᱮᱠᱟ ᱵᱮᱱ ᱠᱟᱹᱢᱤ ᱠᱚᱨᱢᱚᱭᱟ, ᱚᱱᱠᱟ ᱜᱮᱛᱚ ᱟᱵᱮᱱ ᱨᱮᱱ ᱜᱤᱫᱽᱨᱟᱹᱭ ᱪᱮᱫᱟᱭ᱾ ᱟᱵᱮᱱ ᱡᱩᱫᱤ ᱦᱟᱺᱰᱤ ᱯᱟᱹᱣᱨᱟᱹ ᱧᱩ ᱠᱟᱛᱮ ᱫᱟᱞ ᱫᱟᱯᱟᱞ, ᱞᱟᱲᱦᱟᱭ ᱠᱟᱯᱷᱟᱨᱤ, ᱦᱤᱥᱟ ᱥᱩᱭᱟ, ᱵᱟᱹᱲᱤᱡ ᱟᱹᱲᱤᱥ ᱠᱟᱛᱷᱟ ᱵᱮᱱ ᱨᱚᱲᱟ, ᱟᱵᱮᱱ ᱨᱮᱱ ᱜᱤᱫᱽᱨᱟᱹᱭ ᱪᱮᱫᱟᱭ ᱥᱮ ᱵᱟᱝ? ᱟᱪᱪᱷᱟ, ᱟᱵᱮᱱ ᱡᱩᱫᱤ ᱢᱚᱡᱽ ᱠᱟᱛᱷᱟ ᱵᱮᱱ ᱨᱚᱲᱟ, ᱥᱩᱵᱷᱚ ᱠᱟᱛᱷᱟ, ᱱᱟᱯᱟᱭ ᱠᱟᱛᱷᱟ, ᱠᱟᱹᱢᱤ ᱩᱫᱽᱜᱟᱹᱣ ᱨᱮᱭᱟᱜ ᱠᱟᱛᱷᱟ, ᱫᱷᱚᱨᱚᱢ ᱠᱟᱛᱷᱟ, ᱛᱟᱦᱞᱮ ᱟᱵᱮᱱ ᱨᱮᱱ ᱜᱤᱫᱽᱨᱟᱹᱭ ᱪᱮᱫᱟ᱾ ᱛᱚ ᱱᱚᱣᱟ ᱜᱮᱛᱚ ᱥᱤᱠᱠᱷᱟ᱾ ᱛᱚ ᱟᱵᱮᱱ ᱜᱮ ᱦᱟᱺᱰᱤ ᱯᱟᱹᱣᱨᱟᱹ ᱧᱩ ᱠᱟᱛᱮ ᱵᱮᱱ ᱟᱲᱫᱟᱝ ᱩᱲᱫᱩᱝ ᱵᱟᱲᱟᱭᱟ, ᱵᱟᱹᱲᱤᱡ ᱥᱟᱹᱲᱤᱡ ᱠᱟᱛᱷᱟ ᱵᱮᱱ ᱨᱚᱲᱟ, ᱛᱚ ᱟᱵᱮᱱ ᱨᱮᱱ ᱜᱤᱫᱽᱨᱟᱹ ᱚᱴᱳᱢᱮᱴᱤᱠ ᱪᱮᱫᱟ᱾ ᱱᱚᱣᱟ ᱜᱮᱛᱚ ᱥᱤᱠᱠᱷᱟ ᱦᱩᱭᱩᱜ ᱠᱟᱱᱟ᱾ ᱜᱤᱫᱽᱨᱟᱹ ᱥᱤᱠᱠᱷᱟ ᱠᱚᱨᱛᱮ ᱜᱮᱞᱮ ᱮᱸᱜᱟᱛ ᱟᱯᱟᱛ ᱱᱟᱯᱟᱭ ᱛᱟᱦᱮᱱ ᱦᱩᱭᱩᱜᱼᱟ, ᱢᱚᱡᱽ ᱛᱟᱦᱮᱱ ᱦᱩᱭᱩᱜᱼᱟ, ᱟᱨ ᱵᱩᱡᱽ ᱦᱩᱭᱩᱜᱼᱟ᱾ ᱛᱤᱦᱤᱧ ᱡᱚᱛᱚ ᱦᱚᱲ ᱴᱷᱮᱱ ᱢᱳᱵᱟᱭᱤᱞ ᱢᱮᱱᱟᱜ ᱛᱟᱯᱮ, ᱦᱟᱴᱟᱜ ᱞᱮᱠᱟᱱ ᱢᱳᱵᱟᱭᱤᱞ᱾ ᱢᱳᱵᱟᱭᱤᱞ ᱨᱮ ᱮᱛᱚ ᱵᱮᱥ ᱵᱮᱥ ᱠᱷᱚᱵᱚᱨ ᱢᱮᱱᱟᱜᱼᱟ, ᱟᱯᱮ ᱱᱚᱣᱟ ᱫᱚ ᱵᱟᱯᱮ ᱟᱸᱡᱚᱢ ᱮᱫᱟ, ᱚᱱᱟ ᱩᱞᱴᱟ ᱯᱟᱞᱴᱟ ᱞᱟᱲᱟ ᱞᱟᱯᱯᱟ ᱢᱳᱵᱟᱭᱤᱞ ᱨᱮᱯᱮ ᱧᱮᱞ ᱮᱫᱟ᱾ ᱟᱨ ᱢᱳᱵᱟᱭᱤᱞ ᱨᱮ ᱟᱯᱮᱭᱟᱜ ᱡᱚᱛᱚ ᱠᱚᱣᱟᱜ ᱱᱟᱢᱵᱟᱨ ᱢᱮᱱᱟᱜᱼᱟ, ᱵᱟᱲᱟᱭ, ᱯᱨᱚᱪᱩᱨ ᱦᱚᱲ ᱥᱚᱸᱜᱮ ᱯᱮ